ᱱᱚᱜᱼᱚ ᱱᱚᱣᱟ ᱡᱩᱢᱤᱫ ᱫᱟᱲᱮ ᱨᱟᱡᱽᱟᱹᱨᱤ ᱠᱚ ᱟᱹᱰᱤ ᱠᱚ ᱵᱚᱛᱚᱨᱟᱜ ᱠᱟᱱᱟ᱾ ᱟᱨ ᱵᱚᱛᱚᱨᱟᱜ ᱠᱟᱱ ᱠᱚ ᱠᱷᱟᱹᱛᱤᱨ ᱟᱵᱚ ᱡᱟᱛᱮ ᱠᱚ ᱦᱤᱨᱤᱡ ᱯᱟᱹᱥᱤᱨ ᱫᱟᱲᱮᱭᱟᱵᱚᱱ, ᱟᱵᱚᱣᱟᱜ ᱡᱩᱢᱤᱫ ᱡᱟᱛᱮ ᱰᱷᱤᱞᱟᱹᱣᱚᱜ, ᱚᱱᱟ ᱞᱟᱹᱜᱤᱫ ᱛᱮ ᱨᱟᱡᱽᱟᱹᱨᱤ ᱠᱚ ᱟᱵᱚ ᱵᱷᱤᱛᱨᱤ ᱨᱮ, ᱱᱚᱣᱟ ᱢᱟᱹᱡᱷᱤ ᱯᱟᱨᱜᱟᱱᱟ ᱢᱚᱦᱚᱞ ᱵᱷᱤᱛᱨᱤ ᱨᱮᱦᱚᱸ ᱨᱟᱡᱽᱟᱹᱨᱤ ᱠᱚ ᱥᱟᱢᱵᱟᱣ ᱮᱫᱟ᱾ ᱟᱵᱚᱣᱟᱜ ᱠᱟᱛᱷᱟ ᱫᱚ ᱱᱚᱣᱟ ᱠᱟᱱᱟ ᱡᱮ ᱨᱟᱡᱽᱟᱹᱨᱤ ᱥᱚᱸᱜᱮ ᱫᱚ ᱟᱵᱚᱣᱟᱜ ᱚᱠᱟ ᱠᱷᱟᱹᱯᱟᱹᱨᱤ ᱦᱚᱸ ᱵᱟᱹᱱᱩᱜᱼᱟ᱾ ᱥᱟᱢᱟᱡᱤᱠ ᱡᱟᱦᱟᱸ ᱟᱹᱱ ᱟᱹᱨᱤ ᱨᱮᱱᱟᱜ ᱱᱮᱢᱟᱪᱟᱨ ᱠᱚ, ᱱᱚᱣᱟ ᱠᱚ ᱵᱟᱰᱟᱭ ᱦᱩᱭᱩᱜᱼᱟ᱾ ᱱᱚᱣᱟ ᱠᱚ ᱵᱟᱰᱟᱭ ᱞᱟᱹᱜᱤᱫ ᱛᱮᱫᱚ ᱱᱚᱜᱼᱚ ᱱᱚᱝᱠᱟ ᱥᱮᱢᱤᱱᱟᱨ, ᱫᱩᱲᱩᱵ ᱧᱟᱯᱟᱢ ᱦᱩᱭᱩᱜᱼᱟ᱾ ᱱᱤᱛᱚᱜ ᱫᱚ ᱫᱤᱥᱚᱢ ᱡᱚᱜᱚ ᱯᱟᱨᱜᱟᱱᱟ ᱵᱟᱵᱟ, ᱵᱷᱟᱨᱚᱛ ᱡᱟᱠᱟᱛ, ᱢᱟᱱᱮ ᱵᱷᱟᱨᱚᱛ ᱫᱤᱥᱚᱢ ᱡᱚᱜᱚ ᱯᱟᱨᱜᱟᱱᱟ ᱵᱟᱵᱟ ᱞᱟᱹᱭ ᱯᱟᱥᱱᱟᱣ ᱟᱵᱚᱱᱟ᱾ ᱥᱟᱛᱟᱢ ᱫᱚ ᱦᱩᱭᱩᱜ ᱠᱟᱱᱟ, ᱱᱟᱦᱟᱜ ᱨᱮ ᱢᱚᱦᱚᱞ ᱨᱮᱱᱟᱜ ᱦᱟᱞᱚᱛ ᱱᱚᱝᱠᱟ ᱪᱮᱫᱟᱜ? ᱥᱟᱛᱟᱢ ᱫᱚ ᱦᱩᱭᱩᱜ ᱠᱟᱱᱟ, ᱱᱟᱦᱟᱜ ᱨᱮᱱᱟᱝ ᱢᱚᱦᱚᱞ ᱨᱮᱱᱟᱜ ᱦᱟᱞᱚᱛ ᱱᱚᱝᱠᱟ ᱪᱮᱫᱟᱜ? ᱱᱤᱛᱚᱜ ᱫᱚ ᱞᱟᱹᱭ ᱯᱟᱥᱱᱟᱣ ᱟᱵᱚᱱ ᱠᱟᱱᱟ ᱫᱤᱥᱚᱢ ᱡᱚᱜᱚ ᱯᱟᱨᱜᱟᱱᱟ ᱵᱟᱵᱟ ᱥᱩᱪᱟᱱᱛ ᱥᱚᱨᱮᱱ ᱜᱚᱢᱠᱮ᱾ ᱥᱤᱢᱞᱟ ᱢᱩᱞᱩᱠ ᱨᱮ, ᱥᱤᱢᱞᱟᱯᱟᱞ ᱢᱩᱞᱩᱠ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱨᱮᱱᱟᱝ ᱥᱮᱴᱮᱨ ᱛᱟᱞᱟᱛᱮ ᱛᱮᱦᱮᱧ ᱱᱚᱜᱼᱚᱭ ᱥᱟᱹᱨᱤ ᱫᱷᱚᱨᱚᱢ ᱠᱟᱛᱷᱟ ᱟᱹᱰᱤ ᱚᱲᱮ ᱚᱲᱯᱟᱛ ᱵᱚᱱ ᱟᱸᱡᱚᱢ ᱠᱮᱜᱼᱟ ᱵᱤᱱᱛᱤ ᱜᱩᱨᱩ ᱵᱟᱵᱟ ᱥᱚᱢᱟᱭ ᱠᱤᱥᱠᱩᱣᱟᱜ ᱢᱚᱪᱟ ᱠᱷᱚᱱ᱾ ᱱᱤᱭᱟᱹ ᱞᱟᱦᱟ ᱟᱹᱰᱤ ᱩᱛᱟᱹᱨ ᱠᱟᱛᱷᱟ ᱵᱚᱱ ᱟᱸᱡᱚᱢ ᱠᱮᱫ ᱜᱮᱭᱟ᱾ ᱛᱚ ᱵᱮᱲᱟ ᱦᱟᱹᱥᱩᱨᱚᱜ ᱞᱟᱦᱟ ᱢᱤᱫ ᱵᱟᱨ ᱠᱟᱛᱷᱟ ᱜᱤᱧ ᱞᱟᱹᱭ ᱟᱵᱚᱱᱟ᱾ ᱛᱚ ᱚᱱᱟ ᱞᱟᱦᱟᱨᱮ ᱟᱯᱮ ᱥᱟᱱᱟᱢ ᱠᱚ, ᱱᱚᱣᱟ ᱢᱚᱧᱪᱚ ᱨᱮᱱ ᱯᱟᱨᱥᱮᱛ ᱜᱚᱢᱠᱮ, ᱯᱟᱨᱜᱟᱱᱟ ᱵᱟᱵᱟ ᱠᱚ, ᱢᱟᱹᱡᱷᱤ ᱵᱟᱵᱟ ᱠᱚ, ᱟᱭᱳ ᱠᱚ, ᱢᱟᱹᱡᱷᱤ ᱟᱭᱳ, ᱯᱟᱨᱜᱟᱱᱟ ᱟᱭᱳ, ᱟᱨ ᱟᱯᱮ ᱥᱟᱱᱟᱢ ᱠᱚ ᱢᱟᱱᱚᱛ ᱡᱚᱦᱟᱨ ᱮᱢ ᱠᱟᱛᱮ ᱢᱤᱫ ᱵᱟᱨ ᱠᱟᱛᱷᱟᱧ ᱞᱟᱹᱭᱮᱜᱼᱟ᱾ ᱟᱨ ᱢᱟᱹᱭ ᱵᱟᱹᱵᱩ ᱫᱚᱠᱚ ᱵᱚᱭᱦᱟ ᱢᱤᱥᱨᱟ ᱠᱚ ᱡᱟᱦᱟᱸᱭ ᱠᱚ ᱢᱮᱱᱟᱜ ᱯᱮᱭᱟ, ᱛᱚ ᱟᱯᱮ ᱦᱚᱸ ᱫᱩᱞᱟᱹᱲ ᱥᱟᱸᱫᱮᱥ ᱪᱟᱞ ᱠᱟᱛᱮ ᱢᱤᱫ ᱵᱟᱨ ᱠᱟᱛᱷᱟᱧ ᱞᱟᱹᱭᱮᱜᱼᱟ᱾ ᱛᱚ ᱟᱹᱰᱤ ᱠᱤᱪᱷᱩ ᱠᱟᱛᱷᱟ ᱟᱸᱡᱚᱢ ᱟᱸᱡᱚᱢ ᱛᱮᱯᱮ ᱞᱟᱸᱜᱟ ᱟᱠᱟᱱ ᱛᱟᱵᱚᱱᱟ᱾ ᱡᱟᱹᱱᱤᱡ ᱠᱷᱟᱱ ᱱᱤᱛ ᱫᱚ ᱫᱚᱢᱮ ᱵᱮᱥᱤ ᱟᱸᱡᱚᱢ ᱦᱚᱸ ᱵᱟᱝ ᱵᱩᱡᱷᱟᱹᱣ ᱠᱟᱱᱟ᱾ ᱥᱟᱺᱜᱤᱧ ᱥᱟᱺᱜᱤᱧ ᱠᱷᱚᱱ ᱦᱚᱲ ᱯᱮ ᱦᱮᱡ ᱟᱠᱟᱱ ᱛᱟᱵᱚᱱᱟ, ᱨᱩᱣᱟᱹᱲ ᱞᱟᱹᱜᱤᱫ ᱜᱟᱹᱰᱤ ᱠᱚᱨᱮᱱᱟᱜ ᱯᱮ ᱩᱭᱦᱟᱹᱨ ᱮᱫᱟ, ᱟᱨ ᱩᱭᱦᱟᱹᱨ ᱨᱮᱱᱟᱜ ᱜᱮ ᱠᱟᱛᱷᱟ ᱠᱟᱱᱟ᱾ ᱟᱨ ᱩᱭᱦᱟᱹᱨ ᱦᱩᱫᱤᱥ ᱱᱚᱣᱟ ᱵᱚᱦᱚᱜ ᱨᱮ, ᱢᱚᱱᱮ ᱡᱤᱣᱤ ᱨᱮ ᱚᱱᱟ ᱠᱟᱸᱰᱟ ᱯᱮᱨᱮᱡ ᱛᱟᱭᱚᱢ ᱟᱨᱚ ᱡᱩᱫᱤ ᱫᱚᱢᱮ ᱫᱟᱜ ᱵᱚᱱ ᱫᱩᱞᱟᱜᱼᱟ, ᱠᱟᱸᱰᱟ ᱨᱮᱫᱚ ᱫᱟᱜ ᱵᱟᱝ ᱥᱟᱦᱚᱵ ᱠᱟᱛᱮ ᱚᱱᱟ ᱫᱚ ᱩᱯᱷᱞᱟᱹᱣ ᱧᱩᱨᱩᱜᱼᱟ᱾ ᱛᱚ ᱚᱱᱟ ᱞᱮᱠᱟᱛᱮ ᱟᱫᱚ ᱫᱚᱢᱮ ᱡᱟᱹᱥᱛᱤ ᱱᱤᱛ ᱫᱚ ᱨᱚᱲ ᱨᱮᱱᱟᱜ ᱵᱟᱹᱱᱩᱜᱼᱟ, ᱢᱮᱱᱠᱷᱟᱱ ᱟᱵᱚ ᱥᱟᱶᱛᱟ ᱨᱮ ᱱᱩᱱᱟᱹᱜ ᱠᱤᱪᱷᱩ ᱟᱱᱟᱴ, ᱱᱩᱱᱟᱹᱜ ᱠᱤᱪᱷᱩ ᱵᱟᱲᱟᱭ ᱛᱮᱱᱟᱜ, ᱱᱩᱱᱟᱹᱜ ᱠᱤᱪᱷᱩ ᱠᱟᱹᱢᱤ ᱛᱮᱱᱟᱜ ᱢᱮᱱᱟᱜ ᱟᱠᱟᱫᱟ, ᱡᱟᱦᱟᱸ ᱠᱚᱫᱚ ᱡᱚᱛᱚ ᱜᱮᱵᱚᱱ ᱵᱟᱰᱟᱭᱟ᱾ ᱟᱨ ᱵᱟᱰᱟᱭ ᱠᱷᱟᱹᱛᱤᱨ ᱛᱮᱜᱮ ᱱᱚᱜᱼᱚᱭ ᱥᱤᱢᱞᱟᱯᱟᱞ ᱢᱩᱞᱩᱠ ᱯᱟᱨᱜᱟᱱᱟ ᱢᱚᱦᱚᱞ ᱱᱚᱝᱠᱟᱱᱟᱜ ᱫᱚᱨᱵᱟᱨᱮ ᱥᱟᱹᱦᱤ ᱡᱩᱦᱤ ᱠᱟᱫᱟᱭ᱾ ᱵᱟᱝ ᱵᱚᱱ ᱵᱟᱰᱟᱭ ᱠᱷᱟᱱ, ᱟᱱᱟᱴ ᱠᱚ ᱡᱩᱫᱤ ᱵᱟᱵᱚᱱ ᱵᱩᱡᱷᱟᱹᱣ ᱠᱮᱭᱟ, ᱮᱸᱰᱮᱠᱷᱟᱱ ᱱᱚᱝᱠᱟ ᱫᱚᱨᱵᱟᱨ ᱩᱱᱟᱹᱜ ᱠᱚᱥᱴᱚ ᱠᱟᱛᱮᱫ ᱵᱟᱝ ᱠᱚ ᱟᱭᱳᱡᱚᱱ ᱠᱮᱛᱟ ᱵᱚᱱᱟ᱾ ᱵᱩᱡᱷᱟᱹᱣ ᱫᱟᱵᱚᱱ ᱡᱚᱛᱚ ᱜᱮ, ᱚᱱᱟ ᱵᱩᱡᱽ ᱵᱷᱤᱛᱨᱤ ᱨᱮ ᱡᱟᱦᱟᱸ ᱞᱟᱹᱠᱛᱤᱭᱟᱱᱟᱜ ᱠᱟᱹᱢᱤ ᱦᱩᱭᱩᱜ ᱛᱟᱵᱚᱱᱟ, ᱡᱚᱛᱚ ᱫᱟᱨᱣᱟᱜ ᱨᱮ, ᱡᱚᱛᱚ ᱟᱛᱳ ᱨᱮ, ᱡᱚᱛᱚ ᱯᱤᱲ ᱨᱮ, ᱡᱚᱛᱚ ᱢᱩᱞᱩᱠ ᱨᱮ, ᱡᱚᱛᱚ ᱛᱚᱞᱟᱴ ᱨᱮ, ᱦᱚᱱᱚᱛ, ᱯᱚᱯᱱᱚᱛ, ᱯᱚᱱᱚᱛ, ᱫᱤᱥᱚᱢ ᱛᱟᱹᱨᱤ, ᱡᱚᱛᱚ ᱯᱟᱦᱴᱟ ᱨᱮᱜᱮ ᱠᱟᱹᱢᱤ ᱦᱩᱭᱩᱜᱼᱟ᱾ ᱢᱮᱱᱠᱷᱟᱱ ᱠᱟᱹᱢᱤ ᱛᱟᱞᱟᱨᱮ ᱱᱚᱝᱠᱟ ᱧᱮᱞᱚᱜ ᱠᱟᱱᱟ, ᱱᱤᱛᱚᱜ ᱞᱟᱦᱟ ᱫᱤᱱ ᱨᱮᱱᱟᱜ ᱡᱟᱦᱟᱸ ᱚᱵᱚᱥᱛᱷᱟ ᱛᱟᱦᱮᱸ ᱠᱟᱱᱟ, ᱞᱟᱦᱟ ᱡᱩᱜᱽ ᱨᱮᱱᱟᱜ, ᱩᱱᱫᱚ ᱫᱚᱢᱮ ᱥᱟᱸᱜᱮ ᱥᱚᱝᱜᱚᱴᱷᱚᱱ ᱠᱚᱫᱚ ᱵᱟᱝ ᱛᱟᱦᱮᱸ ᱠᱟᱱᱟ᱾ ᱯᱟᱨᱜᱟᱱᱟ ᱵᱟᱵᱟ ᱛᱟᱠᱚ, ᱢᱟᱹᱡᱷᱤ ᱵᱟᱵᱟ ᱛᱟᱠᱚ ᱟᱹᱭᱩᱨ ᱛᱮᱜᱮ ᱥᱟᱶᱛᱟ ᱥᱮᱱᱚᱜ ᱛᱟᱦᱮᱸᱫ᱾ ᱱᱟᱦᱟᱜ ᱡᱩᱜᱽ ᱨᱮᱫᱚ ᱱᱩᱱᱟᱹᱜ ᱨᱚᱠᱚᱢ ᱥᱚᱝᱜᱚᱴᱷᱚᱱ ᱩᱰᱩᱝ ᱠᱟᱱᱟ, ᱟᱹᱰᱤ ᱩᱛᱟᱹᱨ ᱯᱟᱦᱴᱟ ᱛᱮᱠᱚ ᱟᱹᱭᱩᱨᱮᱫ ᱵᱚᱱᱟ᱾ ᱡᱚᱛᱚ ᱯᱟᱦᱴᱟ ᱜᱮ ᱟᱵᱚᱣᱟᱜ ᱥᱟᱶᱛᱟ ᱟᱹᱨᱤ ᱵᱚᱜᱮ ᱜᱮᱠᱚ ᱩᱭᱦᱟᱹᱨᱟ᱾ ᱛᱚ ᱰᱟᱦᱟᱨ ᱫᱚ ᱟᱹᱰᱤ ᱩᱛᱟᱹᱨ ᱦᱤᱨᱤᱡ ᱯᱟᱹᱥᱤᱨ ᱟᱠᱟᱱᱟ, ᱟᱹᱰᱤ ᱩᱛᱟᱹᱨ ᱯᱷᱮᱝᱲᱟ ᱟᱠᱟᱱᱟ᱾ ᱚᱱᱟᱛᱮ ᱡᱚᱛᱚ ᱰᱟᱦᱟᱨ ᱨᱮᱱᱟᱜ ᱫᱟᱲᱮ ᱫᱚ ᱵᱟᱝ ᱢᱤᱫᱼᱟ, ᱟᱨ ᱡᱚᱛᱚ ᱰᱟᱦᱟᱨ ᱵᱚᱱ ᱢᱤᱫ ᱞᱮᱠᱷᱟᱱ ᱫᱚ ᱫᱟᱲᱮ ᱫᱚ ᱟᱹᱰᱤ ᱡᱟᱹᱥᱛᱤ ᱜᱮ ᱦᱩᱭᱩᱜ ᱛᱟᱵᱚᱱᱟ᱾ ᱯᱟᱹᱦᱤᱞ ᱫᱚ ᱨᱟᱡᱽᱟᱹᱨᱤ ᱨᱮᱱᱟᱜ ᱡᱟᱦᱟᱸ ᱚᱨᱥᱚᱝ ᱛᱟᱦᱮᱸ ᱠᱟᱱᱟ ᱥᱮ ᱵᱟᱝ, ᱚᱱᱠᱟ ᱞᱮᱠᱟ ᱨᱟᱡᱽᱟᱹᱨᱤ ᱠᱷᱟᱹᱛᱤᱨ ᱫᱚ ᱵᱟᱝᱵᱚᱱ ᱦᱤᱴᱟᱹᱝ ᱡᱷᱟᱲᱟᱝ ᱠᱟᱱ ᱛᱟᱦᱮᱸᱫ᱾ ᱨᱟᱡᱽᱟᱹᱨᱤ ᱫᱚ ᱥᱮᱱᱚᱜᱼᱟ ᱫᱤᱥᱚᱢ ᱵᱷᱟᱹᱞᱟᱹᱭ ᱞᱟᱹᱜᱤᱫ, ᱫᱤᱥᱚᱢ ᱪᱟᱞᱟᱣ ᱞᱟᱹᱜᱤᱫ᱾ ᱥᱟᱶᱛᱟ ᱟᱹᱨᱤ, ᱢᱟᱹᱡᱷᱤ ᱟᱹᱨᱤ ᱥᱮ ᱯᱟᱨᱜᱟᱱᱟ ᱟᱹᱨᱤ ᱫᱚ ᱟᱵᱚᱣᱟᱜ ᱥᱚᱢᱟᱡᱽ ᱞᱟᱦᱟ ᱤᱫᱤ ᱞᱟᱹᱜᱤᱫ, ᱟᱵᱚᱣᱟᱜ ᱫᱷᱚᱨᱚᱢ ᱞᱟᱦᱟ ᱤᱫᱤ ᱞᱟᱹᱜᱤᱫ, ᱟᱵᱚᱣᱟᱜ ᱥᱮᱨᱣᱟ ᱞᱟᱦᱟ ᱤᱫᱤ ᱞᱟᱹᱜᱤᱫ ᱥᱟᱱᱟᱢᱟᱜ ᱠᱚ ᱠᱟᱹᱢᱤ ᱛᱟᱦᱮᱸᱫ᱾ ᱟᱫᱚ ᱱᱚᱜᱼᱚᱭ ᱡᱮ ᱱᱤᱛᱚᱜ ᱟᱵᱚᱣᱟᱜ ᱡᱩᱢᱤᱫ ᱫᱟᱲᱮ, ᱱᱚᱣᱟ ᱡᱩᱢᱤᱫ ᱫᱟᱲᱮ ᱨᱟᱡᱽᱟᱹᱨᱤ ᱠᱚ ᱟᱹᱰᱤ ᱠᱚ ᱵᱚᱛᱚᱨᱟᱜ ᱠᱟᱱᱟ᱾ ᱟᱨ ᱵᱚᱛᱚᱨᱟᱜ ᱠᱟᱱ ᱠᱚ ᱠᱷᱟᱹᱛᱤᱨ ᱟᱵᱚ ᱡᱟᱛᱮ ᱠᱚ ᱦᱤᱨᱤᱡ ᱯᱟᱹᱥᱤᱨ ᱫᱟᱲᱮᱭᱟᱵᱚᱱ, ᱟᱵᱚᱣᱟᱜ ᱡᱩᱢᱤᱫ ᱡᱟᱛᱮ ᱰᱷᱤᱞᱟᱹᱣᱚᱜ, ᱚᱱᱟ ᱞᱟᱹᱜᱤᱫ ᱛᱮ ᱨᱟᱡᱽᱟᱹᱨᱤ ᱠᱚ ᱟᱵᱚ ᱵᱷᱤᱛᱨᱤ ᱨᱮ, ᱱᱚᱣᱟ ᱢᱟᱹᱡᱷᱤ ᱯᱟᱨᱜᱟᱱᱟ ᱢᱚᱦᱚᱞ ᱵᱷᱤᱛᱨᱤ ᱨᱮᱦᱚᱸ ᱨᱟᱡᱽᱟᱹᱨᱤ ᱠᱚ ᱥᱟᱢᱵᱟᱣ ᱮᱫᱟ᱾ ᱛᱚ ᱟᱵᱚᱣᱟᱜ ᱠᱟᱛᱷᱟ ᱫᱚ ᱱᱚᱣᱟ ᱠᱟᱱᱟ ᱡᱮ ᱨᱟᱡᱽᱟᱹᱨᱤ ᱥᱚᱸᱜᱮ ᱫᱚ ᱟᱵᱚᱣᱟᱜ ᱚᱠᱟ ᱠᱷᱟᱹᱯᱟᱹᱨᱤ ᱦᱚᱸ ᱵᱟᱹᱱᱩᱜᱼᱟ᱾ ᱨᱟᱡᱽᱟᱹᱨᱤ ᱫᱚ ᱫᱤᱥᱚᱢ ᱪᱟᱞᱟᱣ ᱞᱟᱹᱜᱤᱫ ᱛᱮ ᱡᱟᱦᱟᱸ ᱠᱚ ᱞᱟᱹᱭᱫᱟ ᱜᱚᱱᱚᱛᱚᱱᱛᱨᱚ ᱨᱮ, ᱥᱚᱝᱥᱚᱫᱤᱭᱚ ᱜᱚᱱᱚᱛᱚᱱᱛᱨᱚ ᱯᱨᱚᱛᱷᱟ ᱨᱮ ᱡᱚᱛᱚ ᱯᱟᱨᱴᱤᱭᱟᱜ ᱜᱮ ᱟᱹᱭᱫᱟᱹᱨ ᱢᱮᱱᱟᱜᱼᱟ ᱟᱠᱚᱣᱟᱜ ᱠᱟᱛᱷᱟ ᱯᱟᱥᱱᱟᱣ ᱨᱮᱱᱟᱜ, ᱟᱠᱚᱣᱟᱜ ᱰᱟᱦᱟᱨ ᱛᱮ ᱫᱤᱥᱚᱢ ᱪᱟᱞᱟᱣ ᱨᱮᱱᱟᱜ᱾ ᱚᱱᱟ ᱯᱨᱚᱪᱟᱨ ᱯᱨᱚᱥᱟᱨ ᱟᱠᱚ ᱠᱚ ᱠᱟᱹᱢᱤ ᱫᱟᱲᱮᱭᱟᱜᱼᱟ᱾ ᱟᱨ ᱱᱚᱜᱼᱚᱭ ᱡᱮ ᱵᱮᱞᱚᱴ ᱥᱤᱥᱴᱮᱢ ᱥᱮ ᱵᱩᱛᱷ ᱨᱮ ᱵᱷᱳᱴ ᱦᱩᱭᱩᱜᱼᱟ, ᱡᱮ ᱡᱟᱨᱟᱜ ᱢᱚᱛ ᱱᱤᱡᱮ ᱫᱟᱱᱟᱝ ᱨᱮᱠᱚ ᱮᱢ ᱫᱟᱲᱮᱭᱟᱜᱼᱟ, ᱱᱚᱣᱟ ᱯᱨᱚᱛᱷᱟ ᱪᱟᱞᱟᱜ ᱠᱟᱱᱟ᱾ ᱛᱚ ᱟᱵᱚᱣᱟᱜ ᱡᱚᱠᱷᱚᱱ ᱱᱚᱣᱟ ᱯᱟᱨᱜᱟᱱᱟ ᱢᱚᱦᱚᱞ ᱥᱮ ᱢᱟᱹᱡᱷᱤ ᱢᱚᱦᱚᱞᱟᱜ ᱫᱟᱲᱮ ᱡᱚᱠᱷᱚᱱ ᱱᱚᱣᱟ ᱫᱤᱥᱚᱢ ᱨᱮ ᱟᱵᱚ ᱵᱚᱱ ᱟᱸᱡᱚᱢ ᱠᱮᱭᱟ ᱯᱳᱭᱞᱳ ᱨᱮᱜᱮ ᱯᱨᱚᱯᱷᱮᱥᱚᱨ ᱥᱚᱪᱤᱠᱟᱱᱛᱚ ᱢᱩᱨᱢᱩ ᱟᱵᱚᱣᱟᱜ ᱱᱟᱱᱟ ᱦᱩᱱᱟᱹᱨ ᱟᱹᱭᱫᱟᱹᱨ ᱨᱮᱱᱟᱜ ᱠᱟᱛᱷᱟ, ᱥᱚᱝᱵᱤᱫᱷᱟᱱ ᱨᱮᱱᱟᱜ ᱟᱹᱭᱫᱟᱹᱨ ᱨᱮᱱᱟᱜ ᱠᱟᱛᱷᱟᱭ ᱞᱟᱹᱭ ᱟᱸᱡᱚᱢᱟᱫ ᱵᱚᱱᱟᱭ᱾ ᱚᱱᱟ ᱠᱚ ᱟᱹᱭᱫᱟᱹᱨ ᱟᱵᱚ ᱡᱚᱠᱷᱚᱱ ᱜᱮ ᱦᱟᱛᱟᱣ ᱵᱚᱱ ᱥᱮᱱᱚᱜᱼᱟ, ᱟᱵᱚᱣᱟᱜ ᱡᱩᱢᱤᱫ ᱞᱟᱹᱠᱛᱤᱜᱼᱟ᱾ ᱟᱨ ᱡᱩᱢᱤᱫ ᱠᱷᱟᱱ ᱜᱮ ᱟᱵᱚ ᱱᱚᱜᱼᱚᱭ ᱡᱮ ᱟᱵᱚᱣᱟᱜ ᱪᱟᱹᱠᱨᱤ ᱠᱷᱚᱱ, ᱚᱞᱚᱜ ᱯᱟᱲᱦᱟᱣ ᱠᱷᱚᱱ, ᱦᱟᱥᱟ ᱫᱷᱩᱲᱤ ᱠᱷᱚᱱ, ᱱᱚᱜᱼᱚᱭ ᱡᱮ ᱯᱷᱤᱯᱛᱷ ᱥᱤᱰᱩᱞ, ᱥᱤᱠᱥᱛᱷ ᱥᱤᱰᱩᱞ ᱟᱵᱚᱣᱟᱜ ᱟᱹᱭᱫᱟᱹᱨ ᱠᱚ, ᱱᱚᱜᱼᱚ ᱱᱚᱣᱟ ᱡᱳᱲᱳ ᱡᱚᱠᱷᱚᱱ ᱜᱮᱵᱚᱱ ᱨᱟᱪᱟᱜ ᱪᱷᱟᱲᱟᱣ ᱞᱮᱠᱟ ᱮᱴᱟᱜ ᱠᱚᱠᱚ ᱵᱩᱡᱷᱟᱹᱣᱟ, ᱩᱱ ᱠᱷᱟᱱ ᱜᱮ ᱟᱵᱚ ᱵᱷᱤᱛᱨᱤ ᱨᱮᱜᱮ ᱦᱩᱛᱤ ᱠᱚ ᱯᱟᱨᱪᱟᱣ ᱠᱚᱣᱟ, ᱯᱟᱨᱪᱟᱣᱮᱫ ᱠᱚᱣᱟ ᱠᱚ, ᱡᱟᱦᱟᱸ ᱠᱷᱟᱹᱛᱤᱨ ᱟᱵᱚᱣᱟᱜ ᱡᱩᱢᱤᱫ ᱫᱟᱲᱮ ᱱᱤᱛᱚᱜ ᱫᱚ ᱦᱤᱴᱟᱹᱝ ᱡᱷᱟᱲᱟᱝᱚᱜ ᱠᱟᱱᱟ᱾ ᱟᱵᱚ ᱧᱮᱞᱮᱫ ᱜᱮᱭᱟ ᱵᱚᱱ, ᱵᱟᱲᱟᱭᱮᱫ ᱠᱚᱣᱟ ᱵᱚᱱ᱾ ᱛᱚ ᱱᱚᱜᱼᱚ ᱱᱚᱣᱟ ᱡᱟᱭᱜᱟ ᱨᱮᱫᱚ ᱟᱵᱚ ᱥᱚᱱᱛᱚᱨᱚᱜ ᱦᱩᱭᱩᱜᱼᱟ ᱡᱮ ᱟᱵᱚ ᱥᱟᱢᱟᱡᱤᱠ ᱠᱷᱮᱛᱨᱚ ᱨᱮᱫᱚ ᱟᱵᱚᱣᱟᱜ ᱡᱩᱢᱤᱫ ᱞᱟᱹᱜᱤᱫ ᱱᱚᱰᱮ ᱫᱚ ᱚᱠᱚᱭ ᱥᱚᱸᱜᱮ ᱟᱯᱳᱥ ᱵᱟᱝ ᱜᱟᱱᱚᱜᱼᱟ᱾ ᱟᱞᱮ ᱠᱳᱞᱠᱟᱛᱟ ᱨᱮ ᱛᱟᱦᱮᱸ ᱠᱟᱛᱮ ᱱᱚᱝᱠᱟ ᱦᱚᱸ ᱢᱤᱫ ᱫᱷᱟᱣ ᱦᱩᱭ ᱞᱮᱱᱟ ᱡᱮ ᱡᱚᱛᱚ ᱯᱟᱨᱴᱤ ᱨᱮᱱ ᱮᱢᱮᱞᱮ ᱠᱚ, ᱠᱳᱞᱠᱟᱛᱟ ᱨᱮᱱᱟᱜ ᱢᱤᱫᱴᱟᱝ ᱥᱚᱝᱜᱚᱴᱷᱚᱱ ᱨᱩᱥᱤᱠᱟ ᱢᱟᱰᱣᱟ ᱠᱷᱚᱱᱟᱜ ᱡᱚᱛᱚ ᱯᱟᱨᱴᱤ ᱨᱮᱱ ᱮᱢᱮᱞᱮ ᱠᱚ ᱦᱚᱦᱚ ᱠᱟᱛᱮ ᱢᱤᱫ ᱫᱷᱟᱣ ᱞᱮ ᱢᱮᱛᱟᱫ ᱠᱚ ᱛᱟᱦᱮᱸᱫ ᱡᱮ ᱟᱯᱮ ᱱᱚᱜᱼᱚᱭ ᱡᱮ ᱵᱤᱫᱷᱟᱱ ᱥᱚᱵᱷᱟ ᱨᱮᱯᱮ ᱦᱮᱡ ᱟᱠᱟᱱᱟ, ᱟᱹᱫᱤᱵᱟᱹᱥᱤᱭᱟᱜ ᱠᱚᱱᱥᱴᱤᱴᱩᱭᱮᱱᱥᱤ ᱨᱮ ᱟᱹᱫᱤᱵᱟᱹᱥᱤᱭᱟᱜ ᱵᱷᱟᱹᱞᱟᱹᱭ ᱞᱟᱹᱜᱤᱫ ᱛᱮ ᱡᱟᱦᱟᱸᱭ ᱡᱟᱦᱟᱸ ᱯᱟᱨᱴᱤ ᱠᱷᱚᱱ ᱯᱮ ᱦᱮᱡ ᱟᱠᱟᱱ ᱨᱮᱦᱚᱸ ᱟᱹᱫᱤᱵᱟᱹᱥᱤᱭᱟᱜ ᱵᱷᱟᱹᱞᱟᱹᱭ ᱡᱟᱦᱟᱸ ᱥᱟᱨᱛᱷᱚ ᱢᱮᱱᱟᱜᱼᱟ, ᱚᱸᱰᱮ ᱫᱚ ᱡᱚᱛᱚ ᱯᱟᱨᱴᱤ ᱱᱮᱛᱟ ᱠᱚᱜᱮ ᱢᱤᱫ ᱨᱟᱦᱟ ᱛᱮᱯᱮ ᱨᱚᱲᱟ᱾ ᱟᱯᱮ ᱡᱮᱢᱚᱱ ᱞᱮ ᱥᱟᱨᱦᱟᱣᱮᱫ ᱯᱮᱭᱟ, ᱡᱚᱛᱚ ᱯᱟᱨᱴᱤ ᱨᱮᱱ ᱦᱚᱲ ᱜᱮ ᱟᱵᱚ ᱞᱟᱹᱜᱤᱫ ᱛᱮ ᱟᱯᱮ ᱫᱚ ᱢᱤᱫ ᱨᱟᱦᱟ ᱛᱮ ᱨᱚᱲ ᱦᱩᱭᱩᱜᱼᱟ᱾ ᱛᱚ ᱟᱵᱚ ᱢᱟ ᱟᱵᱚᱣᱟᱜ ᱠᱟᱛᱷᱟ ᱵᱚᱱ ᱞᱟᱹᱭ ᱤᱫᱤᱭᱮᱫᱟ᱾ ᱮᱥᱮᱢᱵᱞᱤ ᱨᱮᱠᱚ ᱥᱮᱱ ᱞᱮᱱᱠᱷᱟᱱ ᱚᱸᱰᱮ ᱟᱨ ᱢᱤᱫ ᱨᱚᱠᱚᱢ ᱮᱴᱟᱜ ᱦᱚᱲᱟᱜ ᱪᱟᱬᱵᱚᱞ ᱛᱮ ᱥᱟᱵ ᱠᱟᱛᱮᱫ ᱠᱚ ᱜᱩᱭᱩᱨ ᱠᱚᱜᱼᱟ᱾ ᱛᱚ ᱢᱮᱱᱠᱷᱟᱱ ᱵᱟᱵᱟ ᱠᱚ, ᱟᱭᱳ ᱠᱚ, ᱟᱵᱚᱣᱟᱜ ᱱᱚᱜᱼᱚᱭ ᱡᱮ ᱱᱩᱱᱟᱹᱜ ᱠᱤᱪᱷᱩ ᱦᱚᱠ ᱟᱹᱭᱫᱟᱹᱨ ᱟᱵᱚ ᱡᱩᱫᱤ ᱵᱚᱱ ᱧᱮᱞ ᱧᱟᱢ ᱮᱫᱟ, ᱩᱭᱦᱟᱹᱨ ᱧᱟᱢ ᱮᱫᱟ ᱵᱚᱱ ᱱᱤᱛ ᱫᱚ, ᱛᱚ ᱱᱚᱣᱟ ᱠᱚ ᱧᱟᱢ ᱞᱟᱹᱜᱤᱫ ᱛᱮᱫᱚ ᱮᱠᱢᱟᱛᱨᱚ ᱫᱟᱲᱮ ᱦᱩᱭᱩᱜ ᱠᱟᱱᱟ ᱱᱚᱣᱟ ᱡᱩᱢᱤᱫ ᱫᱟᱲᱮ᱾ ᱟᱨ ᱡᱩᱢᱤᱫ ᱫᱟᱲᱮ ᱨᱮᱫᱚ ᱚᱠᱚᱭ ᱥᱚᱸᱜᱮ ᱦᱚᱸ ᱟᱯᱳᱥ ᱫᱚ ᱵᱟᱝ ᱜᱟᱱᱚᱜᱼᱟ᱾ ᱨᱟᱡᱽᱟᱹᱨᱤ ᱠᱚ ᱥᱚᱸᱜᱮ ᱦᱚᱸ ᱵᱟᱝᱟ, ᱫᱤᱠᱩ ᱦᱚᱯᱚᱱ ᱠᱚ ᱥᱚᱸᱜᱮ ᱦᱚᱸ ᱵᱟᱝᱟ, ᱮᱴᱟᱜ ᱫᱷᱚᱨᱚᱢ, ᱮᱴᱟᱜ ᱪᱷᱟᱹᱛᱤᱠ ᱡᱟᱹᱛᱤ ᱠᱚ ᱥᱚᱸᱜᱮ ᱦᱚᱸ ᱵᱟᱝᱟ᱾ ᱟᱵᱚᱣᱟᱜ ᱟᱹᱭᱫᱟᱹᱨ ᱟᱵᱚ ᱛᱮᱜᱮ ᱦᱟᱛᱟᱣ ᱦᱩᱭᱩᱜᱼᱟ᱾ ᱟᱵᱚ ᱡᱚᱠᱷᱚᱱ ᱜᱮᱵᱚᱱ ᱡᱩᱢᱤᱫᱚᱜᱼᱟ, ᱩᱱᱠᱷᱟᱱ ᱜᱮ ᱟᱵᱚᱣᱟᱝ, ᱟᱵᱚ ᱵᱷᱤᱛᱨᱤ ᱨᱮ, ᱟᱵᱚᱨᱮᱱ ᱦᱚᱲ ᱟᱛᱮᱫ ᱜᱮ ᱟᱵᱚᱣᱟᱜ ᱡᱩᱢᱤᱫ ᱨᱟᱹᱯᱩᱫ ᱨᱮᱱᱟᱜ ᱪᱚᱠᱨᱟᱱᱛᱚ ᱥᱮ ᱠᱚᱣᱥᱚᱞ ᱱᱚᱣᱟ ᱫᱤᱥᱚᱢ ᱨᱮ ᱟᱹᱲᱤ ᱥᱮᱫ ᱛᱮ ᱪᱟᱞᱟᱜᱼᱟ᱾ ᱛᱚ ᱱᱚᱜᱼᱚ ᱱᱚᱣᱟ ᱟᱵᱚ ᱵᱩᱡᱽ ᱦᱩᱭᱩᱜ ᱛᱟᱵᱚᱱᱟ᱾ ᱟᱵᱚᱣᱟᱜ ᱫᱟᱲᱮ ᱛᱮᱜᱮ ᱟᱵᱚ ᱡᱚᱛᱚ ᱨᱚᱠᱚᱢ ᱟᱹᱭᱫᱟᱹᱨ ᱵᱚᱱ ᱦᱟᱛᱟᱣ ᱫᱟᱲᱮᱭᱟᱜᱼᱟ᱾ ᱟᱨ ᱚᱱᱟ ᱫᱟᱲᱮ ᱢᱮᱱᱟᱜ ᱛᱟᱵᱚᱱᱟ᱾ ᱡᱚᱛᱚ ᱚᱱᱟ ᱚᱲᱮ ᱚᱲᱯᱟᱛ ᱞᱟᱦᱟᱛᱮᱱ ᱟᱵᱚᱨᱮᱱ ᱵᱚᱠᱛᱟ ᱠᱚ ᱞᱟᱹᱭ ᱟᱠᱟᱫ ᱵᱚᱱᱟ ᱡᱮ ᱵᱷᱟᱨᱚᱛ ᱫᱤᱥᱚᱢ ᱨᱮᱱᱟᱜ ᱮᱠᱫᱚᱢ ᱪᱮᱛᱟᱱ ᱠᱷᱚᱱ ᱮᱦᱚᱵ ᱠᱟᱛᱮᱫ ᱠᱷᱮᱛ ᱵᱟᱹᱫᱽ ᱨᱮ ᱡᱟᱦᱟᱸ ᱠᱚ ᱞᱟᱹᱭᱫᱟ ᱪᱟᱥ ᱟᱵᱟᱫ ᱨᱮᱱᱟᱜ ᱠᱟᱹᱢᱤ ᱠᱚ, ᱡᱟᱦᱟᱸ ᱫᱚ ᱡᱟᱦᱟᱸ ᱛᱤᱱ ᱢᱟᱨᱟᱝ ᱞᱟᱴ ᱥᱟᱦᱮᱵᱮ ᱦᱩᱭᱩᱜ, ᱡᱚᱢ ᱡᱩᱫᱤ ᱵᱟᱭ ᱧᱟᱢᱟᱭ, ᱥᱤᱠᱩᱵ ᱩᱛᱟᱹᱨᱚᱜᱼᱟᱭ᱾ ᱪᱟᱹᱥᱤ ᱟᱵᱚ ᱴᱷᱮᱱ ᱦᱟᱥᱟ ᱫᱷᱩᱲᱤ ᱢᱮᱱᱟᱜᱼᱟ, ᱪᱟᱥ ᱟᱨᱡᱟᱣ ᱡᱚᱛ ᱫᱤᱱ ᱵᱚᱱ ᱫᱟᱲᱮᱭᱟᱜᱼᱟ, ᱟᱵᱚ ᱫᱚ ᱨᱮᱸᱜᱮᱡ ᱛᱮᱛᱟᱝ ᱛᱮᱫᱚ ᱵᱟᱵᱚᱱ ᱜᱩᱡᱩᱜᱼᱟ, ᱚᱱᱟ ᱫᱟᱲᱮ ᱟᱵᱚᱣᱟᱜ ᱢᱮᱱᱟᱜᱼᱟ᱾ ᱟᱵᱚᱨᱮᱱ ᱦᱚᱲ ᱜᱮ ᱱᱟᱢᱟᱞ ᱠᱟᱪᱷᱟᱲ ᱦᱩᱭᱩᱜ, ᱦᱩᱜᱽᱞᱤ ᱵᱚᱨᱫᱷᱚᱢᱟᱱ ᱡᱟᱦᱟᱸ ᱨᱮᱜᱮ ᱦᱩᱭᱩᱜ, ᱫᱤᱠᱩ ᱠᱚᱣᱟᱜ ᱦᱟᱥᱟ ᱠᱚᱨᱮ ᱚᱱᱟ ᱪᱟᱥ ᱠᱟᱛᱮᱫ ᱦᱚᱸ ᱡᱟᱦᱟᱸ ᱠᱚ ᱟᱨᱡᱟᱣ ᱮᱫᱟ, ᱱᱚᱣᱟ ᱫᱤᱥᱚᱢ ᱨᱮᱱ ᱦᱚᱲ ᱠᱚ ᱡᱚᱢ ᱮᱫᱟ᱾ ᱛᱚ ᱞᱟᱹᱭ ᱛᱮᱱᱟᱜ ᱫᱚ ᱱᱤᱭᱟᱹ ᱡᱮ ᱟᱵᱚ ᱴᱷᱮᱱ ᱡᱚᱛᱚ ᱨᱚᱠᱚᱢ ᱫᱟᱲᱮ ᱢᱮᱱᱟᱜᱼᱟ, ᱪᱟᱥ ᱟᱵᱟᱫ ᱨᱮᱱᱟᱜ ᱫᱟᱲᱮ ᱢᱮᱱᱟᱜᱼᱟ, ᱠᱚᱞᱠᱟᱨᱠᱷᱟᱱᱟ ᱠᱟᱹᱢᱤ ᱨᱮᱱᱟᱜ ᱫᱟᱲᱮ ᱢᱮᱱᱟᱜᱼᱟ, ᱯᱨᱚᱥᱟᱥᱚᱱ ᱨᱮ ᱠᱟᱹᱢᱤ ᱨᱮᱱᱟᱜ ᱫᱟᱲᱮ ᱢᱮᱱᱟᱜᱼᱟ, ᱪᱤᱠᱤᱛᱥᱟ ᱠᱷᱮᱛᱨᱚ ᱨᱮ ᱠᱟᱹᱢᱤ ᱨᱮᱱᱟᱜ ᱫᱟᱲᱮ ᱢᱮᱱᱟᱜᱼᱟ᱾ ᱪᱤᱠᱤᱛᱥᱟ ᱠᱷᱮᱛᱨᱚ ᱨᱮᱦᱚᱸ ᱟᱹᱰᱤ ᱪᱮᱛᱟᱱ ᱦᱩᱫᱟᱹ ᱟᱵᱚᱨᱮᱱ ᱠᱚ ᱥᱮᱱ ᱟᱠᱟᱱᱟ᱾ ᱟᱵᱚᱨᱮᱱ ᱦᱚᱲ ᱜᱮ ᱱᱤᱛ ᱫᱚ ᱰᱟᱭᱨᱮᱠᱴᱚᱨ ᱞᱮᱵᱮᱞ ᱨᱮ ᱯᱚᱪᱷᱤᱢ ᱵᱟᱝᱞᱟ ᱨᱮ ᱢᱮᱱᱟᱜ ᱠᱚ ᱛᱟᱵᱚᱱᱟ᱾ ᱥᱤᱠᱠᱷᱟ ᱞᱮᱵᱮᱞ ᱨᱮᱦᱚᱸ ᱟᱨ ᱯᱨᱚᱥᱟᱥᱚᱱ ᱨᱮᱱᱟᱜ ᱵᱚᱱ ᱧᱮᱞ ᱠᱮᱜᱼᱟ, ᱵᱷᱟᱨᱚᱛ ᱫᱤᱥᱚᱢ ᱨᱮᱱᱟᱜ ᱪᱮᱛᱟᱱ ᱩᱛᱟᱹᱨ ᱨᱟᱥᱴᱨᱚᱯᱚᱛᱤ ᱠᱷᱚᱱ ᱮᱦᱚᱵ ᱠᱟᱛᱮᱫ, CAG ᱠᱷᱚᱱ ᱮᱦᱚᱵ ᱠᱟᱛᱮᱫ, ᱡᱟᱦᱟᱸ ᱠᱚᱫᱚ Controller and Auditor General of India, ᱟᱨᱚ ᱱᱚᱣᱟ ᱫᱤᱥᱚᱢ ᱨᱮ ᱵᱟᱨᱭᱟ ᱵᱟᱨᱭᱟ ᱨᱟᱡᱽᱡᱚ ᱨᱮᱱ ᱯᱨᱚᱫᱷᱟᱱ ᱢᱚᱱᱛᱨᱤ, ᱟᱵᱚᱨᱮᱱ ᱮᱭ ᱢᱩᱠᱠᱷᱚ ᱢᱚᱱᱛᱨᱤ, ᱟᱵᱚᱨᱮᱱ ᱦᱚᱲ ᱫᱤᱥᱚᱢ ᱠᱚ ᱪᱟᱞᱟᱣ ᱫᱟᱲᱮᱭᱟᱜ ᱠᱟᱱᱟ᱾ ᱚᱱᱟ ᱫᱟᱲᱮ ᱟᱵᱚ ᱴᱷᱮᱱ ᱢᱮᱱᱟᱜᱼᱟ᱾ ᱵᱷᱟᱨᱚᱛ ᱫᱤᱥᱚᱢ ᱨᱮ ᱵᱨᱤᱴᱤᱥ ᱵᱤᱨᱩᱫᱽ ᱨᱮ ᱡᱚᱠᱷᱚᱱ ᱠᱳᱱᱳ ᱡᱟᱹᱛᱤ ᱚᱥᱛᱨᱚ ᱵᱟᱠᱚ ᱥᱟᱵ ᱫᱟᱲᱮᱭᱟᱜ ᱛᱟᱦᱮᱸᱫ, ᱩᱱ ᱥᱚᱢᱚᱭ ᱟᱵᱚᱨᱮᱱ ᱦᱩᱞᱜᱟᱹᱨᱤᱭᱟᱹ ᱪᱮᱫ ᱠᱚ ᱱᱟᱜᱟᱢ ᱠᱚ ᱛᱮᱭᱟᱨ ᱦᱚᱴᱚ ᱞᱮᱫᱟ ᱵᱚᱱ ᱵᱟᱲᱟᱭᱟ᱾ ᱛᱚ ᱱᱚᱣᱟ ᱫᱟᱲᱮ ᱟᱵᱚ ᱴᱷᱮᱱ ᱢᱮᱱᱟᱜ ᱟᱠᱟᱫᱟ᱾ ᱚᱱᱟ ᱫᱟᱲᱮ ᱥᱟᱨᱥᱟᱣ ᱞᱟᱹᱜᱤᱫ, ᱦᱟᱹᱨ ᱥᱟᱢᱴᱟᱣ ᱞᱟᱹᱜᱤᱫ ᱥᱤᱢᱞᱟᱯᱟᱞ ᱢᱩᱞᱩᱠ ᱯᱟᱨᱜᱟᱱᱟ ᱢᱚᱦᱚᱞ ᱱᱚᱣᱟ ᱡᱮ ᱠᱩᱨᱩᱢᱩᱴᱩ ᱟᱠᱟᱫᱟᱭ, ᱛᱚ ᱱᱚᱜᱼᱚ ᱱᱚᱝᱠᱟ ᱵᱟᱸᱠᱩᱲᱟ ᱡᱮᱞᱟ ᱨᱮ ᱛᱤᱱ ᱜᱚᱴᱟᱝ ᱢᱩᱞᱩᱠ ᱢᱮᱱᱟᱜᱼᱟ, ᱛᱚᱞᱟᱴ ᱢᱮᱱᱟᱜᱼᱟ, ᱟᱛᱳ ᱠᱷᱚᱱ ᱡᱮᱞᱟ ᱡᱚᱛᱚ ᱡᱟᱭᱜᱟ ᱨᱮᱜᱮ ᱱᱚᱣᱟ ᱥᱟᱱᱛᱟᱲᱟᱜ ᱡᱩᱢᱤᱫ ᱞᱟᱹᱠᱛᱤ ᱠᱟᱱᱟ᱾ ᱪᱮᱫᱟᱜ? ᱱᱚᱜᱼᱚᱭ ᱡᱮ ᱢᱤᱫᱴᱟᱝ ᱯᱟᱹᱨᱥᱤ ᱥᱟᱱᱛᱟᱲᱟᱜ, ᱱᱚᱣᱟ ᱯᱟᱹᱨᱥᱤ ᱛᱟᱞᱟᱛᱮ ᱜᱚᱴᱟ ᱵᱷᱟᱨᱚᱛ ᱨᱮᱱ ᱵᱮᱝᱜᱚᱞ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ, ᱦᱟᱱᱛᱮ ᱱᱮᱯᱟᱞ ᱦᱟᱹᱵᱤᱡ ᱮᱴᱟᱜ ᱫᱤᱥᱚᱢ ᱠᱚᱨᱮ ᱦᱚᱸ ᱱᱩᱱᱟᱹᱜ ᱥᱟᱱᱛᱟᱲ ᱠᱚ ᱪᱷᱟᱨᱟᱣ ᱠᱟᱱᱟ᱾ ᱛᱚ ᱱᱚᱣᱟ ᱢᱤᱫᱴᱟᱝ ᱯᱟᱹᱨᱥᱤ ᱛᱮ ᱛᱚᱞ ᱢᱮᱱᱟᱜ ᱵᱚᱱᱟ᱾ ᱛᱚ ᱱᱚᱣᱟ ᱠᱚᱨᱮᱱᱟᱜ ᱡᱩᱢᱤᱫ ᱫᱟᱲᱮ ᱡᱚᱠᱷᱚᱡ ᱜᱮ ᱟᱵᱚᱣᱟᱜ ᱥᱟᱨᱥᱟᱜᱼᱟ, ᱟᱵᱚᱣᱟᱜ ᱯᱟᱨᱜᱟᱱᱟ ᱢᱚᱦᱚᱞ ᱚᱱᱟ ᱠᱟᱹᱢᱤᱭᱮᱫᱟᱭ᱾ ᱟᱛᱳ ᱴᱚᱞᱟ ᱠᱷᱚᱱ ᱱᱚᱜᱼᱚᱭ ᱡᱮ ᱦᱚᱱᱚᱛ, ᱯᱚᱯᱱᱚᱛ, ᱯᱚᱱᱚᱛ, ᱫᱤᱥᱚᱢ ᱛᱟᱹᱨᱤ ᱡᱚᱛᱚ ᱡᱟᱭᱜᱟ ᱨᱮ ᱡᱩᱫᱤ ᱱᱚᱣᱟ ᱡᱩᱢᱤᱫ ᱫᱟᱲᱮ ᱵᱚᱱ ᱟᱨᱡᱟᱣ ᱫᱟᱲᱮᱭᱟᱜᱼᱟ, ᱟᱵᱚ ᱡᱩᱫᱤ ᱮᱴᱟᱜ ᱠᱚᱴᱷᱮᱱ ᱠᱷᱚᱱ ᱵᱟᱵᱚᱱ ᱦᱤᱴᱟᱹᱝ ᱡᱷᱟᱲᱟᱝᱚᱜᱼᱟ, ᱟᱵᱚ ᱡᱩᱫᱤ ᱟᱵᱚᱣᱟᱜ ᱥᱟᱶᱛᱟ ᱵᱚᱱ ᱩᱨᱩᱢᱟ, ᱱᱚᱣᱟ ᱩᱨᱩᱢ ᱠᱟᱛᱮᱫ ᱟᱵᱚ ᱡᱩᱫᱤ ᱟᱵᱚᱣᱟᱜ ᱱᱚᱣᱟ ᱜᱚᱴᱷᱚᱱᱢᱩᱞᱚᱠ ᱠᱟᱹᱢᱤ, ᱥᱟᱶᱛᱟ ᱞᱟᱦᱟᱱᱛᱤ ᱨᱮᱱᱟᱜ ᱠᱟᱹᱢᱤ ᱵᱚᱱ ᱪᱟᱞᱟᱣ ᱤᱫᱤᱭᱟ, ᱱᱚᱣᱟ ᱵᱚᱱ ᱞᱟᱦᱟ ᱤᱫᱤ ᱫᱟᱲᱮᱭᱟᱜᱼᱟ᱾ ᱟᱨ ᱱᱚᱣᱟ ᱞᱟᱦᱟᱨᱮ ᱢᱟᱹᱭ ᱛᱟᱠᱚ, ᱵᱟᱹᱵᱩ ᱛᱟᱠᱚ, ᱡᱩᱣᱟᱹᱱ ᱠᱚᱲᱟ ᱜᱤᱫᱽᱨᱟᱹ, ᱠᱩᱲᱤ ᱜᱤᱫᱽᱨᱟᱹ, ᱟᱯᱱᱟᱨᱟᱜ ᱡᱟᱹᱛᱤ ᱥᱟᱶᱛᱟ ᱩᱨᱩᱢ ᱠᱟᱛᱮᱫ ᱟᱯᱱᱟᱨ ᱠᱟᱹᱢᱤ ᱤᱫᱤ ᱦᱩᱭᱩᱜᱼᱟ᱾ ᱞᱟᱦᱟᱛᱮᱱ ᱦᱚᱲ, ᱯᱩᱨᱩᱫᱷᱩᱞ ᱦᱚᱲ ᱫᱤᱱᱟᱹᱢ ᱫᱚ ᱱᱚᱣᱟ ᱥᱟᱶᱛᱟ ᱨᱮᱱᱟᱜ ᱟᱲᱟᱨ ᱵᱟᱠᱚ ᱜᱚᱜ ᱫᱟᱲᱮᱭᱟᱜᱼᱟ᱾ ᱯᱟᱞᱴᱟᱣ ᱫᱚ ᱦᱩᱭᱩᱜ ᱜᱮᱭᱟ᱾ ᱚᱠᱚᱭ ᱦᱚᱸ ᱱᱚᱣᱟ ᱫᱟᱭ ᱟᱹᱜᱩ ᱠᱟᱛᱮᱫ ᱫᱚ ᱵᱟᱵᱚᱱ ᱡᱟᱱᱟᱢ ᱟᱹᱜᱩ ᱟᱠᱟᱫᱼᱟ᱾ ᱚᱫᱚᱞ ᱵᱚᱫᱚᱞ ᱦᱩᱭᱩᱜᱼᱟ᱾ ᱱᱟᱣᱟ ᱱᱟᱣᱟ ᱢᱟᱹᱭ ᱛᱟᱠᱚ, ᱵᱟᱹᱵᱩ ᱛᱟᱠᱚ, ᱠᱚᱲᱟ ᱜᱤᱫᱽᱨᱟᱹ ᱠᱚ ᱱᱚᱣᱟ ᱠᱚ ᱥᱟᱶᱛᱟ ᱟᱹᱨᱤ ᱠᱟᱹᱢᱤ ᱨᱮ ᱞᱟᱦᱟ ᱦᱤᱡᱩᱜ ᱦᱩᱭᱩᱜᱼᱟ᱾ ᱟᱨ ᱥᱟᱢᱟᱡᱤᱠ ᱡᱟᱦᱟᱸ ᱟᱹᱱ ᱟᱹᱨᱤ ᱨᱮᱱᱟᱜ ᱱᱮᱢᱟᱪᱟᱨ ᱠᱚ, ᱱᱚᱣᱟ ᱠᱚ ᱵᱟᱰᱟᱭ ᱦᱩᱭᱩᱜᱼᱟ᱾ ᱟᱨ ᱱᱚᱣᱟ ᱠᱚ ᱵᱟᱰᱟᱭ ᱞᱟᱹᱜᱤᱫ ᱛᱮᱫᱚ ᱱᱚᱜᱼᱚ ᱱᱚᱝᱠᱟ ᱥᱮᱢᱤᱱᱟᱨ, ᱫᱩᱲᱩᱵ ᱧᱟᱯᱟᱢ ᱦᱩᱭᱩᱜᱼᱟ᱾ ᱟᱵᱚᱣᱟᱜ ᱥᱟᱶᱛᱟ ᱟᱹᱨᱤ ᱨᱮᱱᱟᱜ ᱟᱹᱰᱤ ᱩᱛᱟᱹᱨ ᱠᱟᱛᱷᱟ ᱢᱮᱱᱟᱜᱼᱟ, ᱡᱟᱦᱟᱸ ᱫᱚ ᱱᱚᱜᱼᱚᱭ ᱪᱟᱞᱟᱣᱮᱱ 16 ᱟᱨ 17 ᱟᱜᱚᱥᱴ ᱦᱩᱜᱽᱞᱤ ᱡᱮᱞᱟ ᱨᱮᱱᱟᱜ ᱵᱚᱸᱭᱥᱤ ᱜᱨᱟᱢ ᱨᱮ ᱟᱵᱚ ᱥᱟᱱᱛᱟᱞᱤ ᱠᱟᱥᱴᱚᱢᱟᱨᱤ ᱞᱚ, ᱥᱮᱫᱟᱭ ᱟᱹᱨᱤᱪᱟᱹᱞᱤ ᱤᱫᱤ ᱠᱟᱛᱮᱫ ᱵᱟᱨᱥᱤᱧ ᱚᱲᱮ ᱚᱲᱯᱟᱛ ᱨᱚᱯᱚᱲ ᱦᱩᱭᱮᱱᱟ᱾ ᱚᱱᱟ ᱞᱟᱦᱟ ᱩᱲᱤᱥᱥᱟ ᱨᱮᱱᱟᱜ ᱠᱮᱣᱚᱱᱡᱷᱚᱲ, ᱦᱟᱱᱛᱮ ᱡᱷᱟᱲᱠᱷᱚᱸᱰ, ᱫᱩᱢᱠᱟᱹ, ᱜᱚᱰᱰᱟ, ᱯᱟᱹᱠᱩᱲ, ᱚᱱᱟ ᱠᱚᱨᱮ ᱦᱩᱭ ᱠᱟᱱᱟ ᱫᱚᱨᱵᱟᱨ᱾ ᱟᱵᱚ ᱯᱚᱪᱷᱤᱢ ᱵᱟᱝᱞᱟ ᱨᱮ ᱦᱩᱭ ᱠᱟᱱᱟ, ᱟᱥᱟᱢ ᱞᱮ ᱪᱟᱞᱟᱣ ᱠᱟᱱᱟ᱾ ᱟᱨᱚ ᱱᱤᱭᱟᱹ ᱦᱟᱸᱜ ᱠᱷᱟᱱ ᱫᱟᱨᱟᱭ ᱠᱟᱱ ᱱᱚᱵᱷᱮᱢᱵᱚᱨ 22-23 ᱛᱟᱹᱨᱤᱠᱷ ᱞᱩᱜᱩᱵᱩᱨᱩ ᱨᱮ ᱵᱟᱨᱥᱤᱧ ᱨᱮᱱᱟᱜ ᱦᱟᱸᱜ ᱠᱷᱟᱱ ᱫᱚᱨᱵᱟᱨ ᱢᱮᱱᱟᱜᱼᱟ᱾ ᱤᱱᱟᱹ ᱛᱟᱭᱚᱢ ᱟᱵᱚᱣᱟᱜ ᱱᱚᱜᱼᱚᱭ ᱡᱮ ᱥᱟᱶᱛᱟ ᱟᱹᱨᱤ ᱟᱹᱨᱤᱪᱟᱹᱞᱤ, ᱱᱚᱣᱟ ᱠᱚ ᱚᱞ ᱛᱚᱞ ᱠᱟᱛᱮᱫ ᱨᱟᱥᱴᱨᱚᱯᱚᱛᱤ ᱴᱷᱮᱱ, ᱯᱨᱚᱫᱷᱟᱱ ᱢᱚᱱᱛᱨᱤ ᱴᱷᱮᱱ, ᱥᱚᱨᱟᱥᱴᱨᱚ ᱫᱚᱯᱛᱚᱨ, ᱥᱮᱱᱥᱟᱥ ᱠᱚᱢᱤᱥᱚᱱ, ᱱᱩᱠᱩ ᱠᱚᱴᱷᱮᱱ ᱱᱚᱣᱟ ᱠᱚ ᱱᱟᱜ ᱠᱷᱟᱱ ᱱᱚᱣᱟ ᱠᱟᱥᱴᱚᱢᱟᱨᱤ ᱞᱚ ᱥᱮ ᱥᱮᱫᱟᱭ ᱟᱹᱨᱤᱪᱟᱹᱞᱤ, ᱱᱚᱣᱟ ᱠᱚ ᱢᱟᱱᱱᱚᱛᱟ ᱞᱟᱹᱜᱤᱫ ᱮᱢ ᱦᱩᱭᱩᱜᱼᱟ᱾ ᱪᱮᱫᱟᱜ ᱵᱟᱝᱟ ᱟᱵᱚᱣᱟᱜ ᱫᱚ ᱱᱚᱣᱟ ᱢᱮᱱᱟᱜ ᱨᱮᱦᱚᱸ, ᱢᱮᱱᱠᱷᱟᱱ ᱟᱵᱚ ᱫᱚ ᱦᱤᱱᱫᱩ ᱵᱤᱪᱟᱹᱨ ᱫᱷᱟᱨᱟ, ᱦᱤᱱᱫᱩ ᱯᱮᱱᱮᱞ ᱠᱳᱰ ᱞᱮᱠᱟ ᱛᱮᱠᱚ ᱵᱤᱪᱟᱹᱨᱮᱫ ᱛᱟᱵᱚᱱᱟ, ᱠᱳᱨᱴ ᱨᱮ ᱦᱩᱭᱩᱜ, ᱥᱟᱶᱛᱟ ᱨᱮ ᱦᱩᱭᱩᱜ, ᱢᱮᱱᱠᱷᱟᱱ ᱟᱵᱚᱣᱟᱜ ᱛᱟᱦᱮᱱ ᱛᱩᱞᱩᱡ ᱱᱚᱣᱟ ᱥᱚᱨᱠᱟᱨᱤ ᱢᱟᱱᱱᱚᱛᱟ ᱫᱚᱨᱠᱟᱨᱚᱜᱼᱟ᱾ ᱪᱮᱫ ᱞᱮᱠᱟ ᱢᱟᱱᱱᱚᱛᱟ ᱫᱚᱨᱠᱟᱨᱚᱜ ᱠᱟᱱᱟ ᱱᱚᱣᱟ ᱫᱷᱚᱨᱚᱢ ᱠᱳᱰ ᱞᱟᱹᱜᱤᱫ, ᱚᱱᱟ ᱦᱚᱸᱵᱚᱱ ᱟᱸᱡᱚᱢ ᱠᱮᱫᱟ᱾ ᱛᱚ ᱫᱷᱚᱨᱚᱢ ᱠᱳᱰ ᱞᱟᱹᱜᱤᱫ, ᱟᱵᱚᱣᱟᱜ ᱥᱟᱹᱨᱤ ᱫᱷᱚᱨᱚᱢ ᱠᱳᱰ ᱞᱟᱹᱜᱤᱫ ᱪᱟᱞᱟᱣᱮᱱ 2023 17 ᱯᱷᱮᱵᱽᱨᱩᱣᱟᱨᱤ ᱯᱚᱪᱷᱤᱢ ᱵᱟᱝᱞᱟ ᱨᱮᱱᱟᱜ ᱱᱚᱣᱟ ᱵᱤᱫᱷᱟᱱ ᱥᱚᱵᱷᱟ ᱠᱷᱚᱱ ᱱᱚᱣᱟ ᱯᱟᱥ ᱦᱚᱪᱚ ᱦᱩᱭ ᱠᱟᱱᱟ᱾ ᱟᱹᱰᱤ ᱞᱟᱹᱲᱦᱟᱹᱭ ᱠᱟᱛᱮᱫ ᱱᱚᱰᱮ ᱟᱹᱰᱤ ᱩᱛᱟᱹᱨ ᱚᱱᱟ ᱜᱚᱴᱟ ᱯᱚᱪᱷᱤᱢ ᱵᱟᱝᱞᱟ ᱨᱮᱱ ᱥᱟᱹᱨᱤ ᱫᱷᱚᱨᱚᱢ ᱫᱚᱨᱚᱫᱤᱭᱟᱹ ᱥᱮ ᱚᱱᱩᱜᱟᱢᱤ ᱠᱚ ᱠᱳᱞᱠᱟᱛᱟ ᱥᱟᱸᱜᱷᱟᱨ ᱦᱩᱭ ᱠᱟᱱᱟ᱾ ᱚᱱᱟ ᱛᱟᱭᱚᱢ ᱱᱚᱣᱟ 2023 17 ᱯᱷᱮᱵᱽᱨᱩᱣᱟᱨᱤ ᱚᱱᱟ ᱵᱤᱫᱷᱟᱱ ᱥᱚᱵᱷᱟ ᱨᱮ ᱯᱟᱥ ᱠᱟᱛᱮᱫ ᱫᱤᱞᱞᱤ ᱥᱮᱱ ᱟᱠᱟᱱᱟ᱾ ᱟᱵᱟᱨ ᱫᱤᱞᱞᱤ ᱦᱚᱸ ᱵᱟᱨ ᱯᱮ ᱫᱷᱟᱣ ᱞᱮ ᱥᱮᱱ ᱟᱠᱟᱱᱟ ᱥᱟᱹᱨᱤ ᱫᱷᱚᱨᱚᱢ ᱠᱳᱰ ᱠᱚᱢᱤᱴᱤ ᱠᱷᱚᱱ, ᱥᱚᱸᱜᱮ ᱥᱟᱛᱮ ᱟᱢᱫᱟ ᱯᱮ ᱛᱟᱦᱮᱸ ᱠᱟᱱᱟ᱾ ᱛᱚ ᱫᱤᱞᱞᱤ ᱥᱮᱱᱚᱜ ᱫᱚ ᱚᱠᱚᱭ ᱫᱚ ᱯᱞᱮᱱ ᱛᱮ, ᱚᱠᱚᱭ ᱴᱨᱮᱱ ᱛᱮ, ᱚᱠᱚᱭ ᱫᱚ ᱵᱟᱥ ᱜᱟᱹᱲᱤ ᱠᱚᱛᱮ ᱯᱮ ᱥᱮᱱ ᱟᱠᱟᱱ ᱛᱟᱵᱚᱱᱟ᱾ ᱟᱨ ᱫᱚᱢᱮ ᱵᱟᱝ ᱥᱳᱨᱟ, ᱠᱷᱚᱨᱪᱟ ᱵᱮᱥᱤ, ᱮᱱᱦᱚᱸ ᱚᱱᱟ ᱡᱮ ᱥᱮᱴᱮᱨ ᱟᱠᱟᱱᱟ ᱟᱵᱚᱣᱟᱜ ᱫᱟᱹᱵᱤ ᱠᱚ, ᱟᱨᱚ ᱥᱮᱴᱮᱨᱚᱜ ᱨᱮᱱᱟᱜ ᱱᱟᱜ ᱠᱷᱟᱱ ᱛᱳᱲᱡᱳᱲ ᱥᱮᱱᱚᱜ ᱠᱟᱱᱟ ᱱᱤᱭᱟᱹ ᱰᱤᱥᱮᱢᱵᱚᱨ ᱪᱟᱸᱫᱚ ᱥᱮᱫ᱾ ᱛᱚ ᱱᱚᱣᱟ ᱠᱚᱨᱮᱱᱟᱜ ᱢᱤᱫᱴᱟᱝ ᱞᱟᱹᱲᱦᱟᱹᱭ ᱥᱮᱱᱚᱜ ᱠᱟᱱᱟ, ᱱᱚᱣᱟ ᱫᱷᱚᱨᱚᱢ ᱠᱳᱰ ᱨᱮᱱᱟᱜ᱾ ᱛᱟᱯᱚᱨᱮ ᱱᱚᱣᱟ ᱠᱟᱥᱴᱚᱢᱟᱨᱤ ᱞᱚ ᱨᱮᱱᱟᱜ ᱦᱚᱸ ᱢᱟᱱᱱᱚᱛᱟ᱾ ᱟᱨ ᱱᱤᱭᱟᱹ ᱵᱷᱤᱛᱨᱤ ᱨᱮ ᱟᱵᱚ ᱵᱚᱱ ᱧᱮᱞ ᱮᱫᱟ ᱡᱮ ᱱᱚᱜᱼᱚᱭ UCC ᱠᱚ ᱟᱭᱤᱱ ᱠᱚ ᱞᱟᱹᱜᱩᱭᱮᱫᱟ, ᱯᱷᱨᱟ ᱡᱟᱦᱟᱸ ᱯᱷᱚᱨᱮᱥᱴ ᱨᱟᱭᱤᱴ ᱮᱠᱴ, ᱵᱤᱨ ᱵᱩᱨᱩ ᱨᱮᱱᱟᱜ ᱟᱹᱭᱫᱟᱹᱨ, ᱡᱟᱦᱟᱸ ᱠᱚ ᱟᱹᱭᱫᱟᱹᱨ ᱟᱵᱚ ᱵᱟᱵᱚᱱ ᱧᱟᱢ ᱮᱫᱟ ᱥᱮᱠᱚ ᱮᱲᱮᱭᱮᱫ ᱵᱚᱱᱟ, ᱚᱱᱟ ᱠᱚ ᱧᱟᱢ ᱞᱟᱹᱜᱤᱫ ᱛᱮᱫᱚ ᱟᱵᱚ ᱴᱷᱮᱱ ᱜᱮ ᱫᱟᱲᱮ ᱧᱟᱢ ᱠᱷᱟᱱ ᱟᱵᱚᱣᱟᱜ ᱡᱩᱢᱤᱫ ᱫᱟᱲᱮ ᱛᱮᱜᱮ ᱵᱚᱱ ᱧᱟᱢᱟ᱾ ᱪᱮᱫ ᱞᱮᱠᱟ ᱠᱟᱛᱮᱫ ᱟᱵᱚ ᱥᱟᱱᱛᱟᱲᱤ ᱯᱟᱹᱨᱥᱤ ᱵᱷᱟᱨᱚᱛ ᱫᱤᱥᱚᱢ ᱨᱮ ᱟᱹᱫᱤᱵᱟᱹᱥᱤ ᱠᱚ 700 ᱪᱮᱛᱟᱱ ᱟᱹᱫᱤᱵᱟᱹᱥᱤ ᱛᱟᱦᱮᱱ ᱛᱩᱞᱩᱡ ᱟᱵᱚ ᱥᱟᱱᱛᱟᱲ ᱢᱤᱫᱴᱟᱝ ᱯᱟᱹᱨᱥᱤ ᱟᱵᱚᱣᱟᱜ ᱨᱟᱥᱴᱨᱚ ᱵᱷᱟᱥᱟ ᱨᱮᱱᱟᱜ ᱢᱟᱱᱱᱚᱛᱟ ᱵᱚᱱ ᱟᱫᱟᱭ ᱫᱟᱲᱮ ᱠᱟᱣᱫᱟ, ᱱᱚᱣᱟ ᱞᱟᱹᱲᱦᱟᱹᱭ ᱠᱷᱟᱹᱛᱤᱨ, ᱡᱩᱢᱤᱫ ᱫᱟᱲᱮ ᱠᱷᱟᱹᱛᱤᱨ᱾ ᱴᱷᱤᱠ ᱚᱱᱟ ᱡᱩᱢᱤᱫ ᱫᱟᱲᱮ ᱛᱮᱜᱮ ᱟᱵᱚᱣᱟᱜ ᱱᱚᱣᱟ ᱠᱟᱥᱴᱚᱢᱟᱨᱤ ᱞᱚ ᱦᱩᱭᱩᱜ, ᱟᱵᱚᱣᱟᱜ ᱥᱟᱹᱨᱤ ᱫᱷᱚᱨᱚᱢ ᱱᱚᱣᱟ ᱠᱳᱰ ᱦᱩᱭᱩᱜ, ᱱᱚᱣᱟ ᱡᱩᱢᱤᱫ ᱫᱟᱲᱮ ᱛᱮᱜᱮ ᱵᱚᱱ ᱟᱹᱫᱟᱹᱭ ᱫᱟᱲᱮᱭᱟᱜᱼᱟ᱾ ᱛᱚ ᱥᱟᱱᱟᱢ ᱠᱚᱴᱷᱮᱱ ᱡᱩᱣᱟᱹᱱ ᱢᱟᱹᱭ ᱛᱟᱠᱚ, ᱵᱟᱹᱵᱩ ᱛᱟᱠᱚ ᱟᱨ ᱵᱟᱵᱟ ᱛᱟᱠᱚ ᱢᱟᱯᱮ ᱠᱟᱹᱢᱤ ᱤᱫᱤᱭᱮᱫ ᱜᱮ, ᱟᱭᱳ ᱛᱟᱠᱚ ᱦᱚᱸ᱾ ᱢᱮᱱᱠᱷᱟᱱ ᱱᱚᱣᱟ ᱥᱟᱢᱟᱝ ᱫᱤᱱ ᱨᱮ ᱱᱚᱜᱼᱚᱭ ᱡᱮ ᱞᱟᱹᱲᱦᱟᱹᱭ ᱠᱚ ᱦᱤᱡᱩᱜ ᱠᱟᱱᱟ, ᱱᱚᱣᱟ ᱨᱮ ᱡᱩᱢᱤᱫ ᱫᱟᱲᱮ ᱡᱮᱢᱚᱱ ᱥᱮᱱᱚᱜ ᱦᱩᱭᱩᱜᱼᱟ ᱯᱷᱤᱞᱰ ᱨᱮ, ᱡᱮᱢᱚᱱ ᱱᱚᱝᱠᱟ ᱯᱮ ᱦᱮᱡ ᱟᱠᱟᱱ ᱛᱟᱵᱚᱱᱟ, ᱚᱱᱟ ᱥᱟᱶᱛᱮ ᱟᱵᱚᱣᱟᱜ ᱴᱟᱠᱟ ᱯᱚᱭᱥᱟ ᱨᱮᱱᱟᱜ ᱫᱟᱲᱮ ᱦᱚᱸ ᱟᱹᱰᱤ ᱡᱟᱭᱜᱟ ᱨᱮ ᱞᱟᱜᱟᱣᱚᱜ ᱠᱟᱱᱟ᱾ ᱟᱵᱚ ᱡᱩᱫᱤ ᱠᱟᱹᱴᱤᱡ ᱠᱟᱹᱴᱤᱡ ᱠᱟᱛᱮ ᱨᱮᱦᱚᱸ ᱵᱚᱱ ᱠᱚᱴᱟ ᱡᱟᱣᱨᱟᱭᱟ, ᱤᱱᱟᱹᱜ ᱜᱟᱱ ᱫᱟᱲᱮ ᱫᱚ ᱡᱚᱛᱚ ᱦᱚᱲ ᱴᱷᱮᱱ ᱢᱮᱱᱟᱜ ᱟᱠᱟᱫᱟ᱾ ᱟᱨ ᱚᱱᱟ ᱫᱟᱲᱮ ᱵᱚᱱ ᱠᱚᱴᱟ ᱡᱟᱣᱨᱟ ᱞᱮᱠᱷᱟᱱ ᱟᱵᱚ ᱟᱹᱰᱤ ᱢᱚᱡᱽ ᱞᱟᱦᱟᱱᱛᱤ ᱨᱮᱱᱟᱜ ᱠᱟᱹᱢᱤ ᱵᱚᱱ ᱥᱟᱵ ᱫᱟᱲᱮᱭᱟᱜᱼᱟ᱾ ᱛᱚ ᱟᱵᱚᱣᱟᱜ ᱡᱟᱦᱟᱸ ᱱᱚᱣᱟ ᱯᱟᱨᱜᱟᱱᱟ ᱢᱚᱦᱚᱞ ᱨᱮᱱᱟᱜ ᱠᱟᱴᱷᱟᱢᱳ ᱢᱮᱱᱟᱜᱼᱟ, ᱟᱛᱳ ᱢᱩᱞᱩᱠ ᱠᱷᱚᱱ ᱮᱠᱫᱚᱢ ᱡᱮᱞᱟ ᱥᱮ ᱯᱚᱱᱚᱛ, ᱯᱚᱪᱷᱤᱢ ᱵᱟᱝᱞᱟ ᱨᱮ ᱡᱮᱢᱚᱱ ᱢᱮᱱᱟᱜᱼᱟ, ᱩᱲᱤᱥᱥᱟ ᱠᱚᱦᱚᱸ ᱟᱵᱚ ᱥᱚᱸᱜᱮ, ᱡᱷᱟᱲᱠᱷᱚᱸᱰ ᱠᱚᱦᱚᱸ, ᱟᱥᱟᱢ ᱠᱚᱦᱚᱸ ᱢᱮᱱᱟᱜ ᱠᱚᱣᱟ᱾ ᱛᱚ ᱱᱚᱣᱟ ᱠᱟᱹᱢᱤ ᱞᱟᱦᱟ ᱤᱫᱤ ᱦᱩᱭᱩᱜ ᱠᱷᱟᱱ ᱟᱨᱚ ᱠᱚᱨᱢᱤ ᱠᱚ ᱫᱚᱨᱠᱟᱨᱚᱜᱼᱟ᱾ ᱟᱹᱭᱩᱨ ᱛᱮᱱ ᱠᱚ ᱟᱞᱮ ᱢᱮᱱᱟᱜ ᱞᱮᱭᱟ, ᱢᱮᱱᱠᱷᱟᱱ ᱠᱟᱹᱢᱤ ᱛᱮᱱ ᱠᱚ ᱟᱨᱚ ᱡᱩᱣᱟᱹᱱ ᱡᱩᱣᱟᱹᱱ ᱢᱟᱹᱭ ᱛᱟᱠᱚ, ᱵᱟᱹᱵᱩ ᱛᱟᱠᱚ ᱞᱟᱦᱟ ᱦᱤᱡᱩᱜ ᱦᱩᱭᱩᱜᱼᱟ᱾ ᱟᱵᱚ ᱱᱚᱣᱟ ᱥᱤᱥᱴᱮᱢ ᱵᱷᱤᱛᱨᱤ ᱨᱮ ᱡᱮᱢᱚᱱ ᱢᱟᱹᱡᱷᱤ, ᱯᱟᱨᱟᱱᱤᱠ, ᱱᱟᱭᱠᱮ, ᱜᱚᱰᱮᱛ, ᱡᱚᱜᱽ ᱢᱟᱹᱡᱷᱤ, ᱱᱚᱣᱟ ᱥᱟᱶᱛᱮ ᱱᱟᱦᱟᱜ ᱡᱩᱜᱽ ᱞᱮᱠᱟᱛᱮ ᱢᱤᱫᱴᱟᱝ ᱞᱟᱹᱠᱛᱤᱭᱟᱱ ᱟᱨᱚ ᱠᱟᱹᱢᱤ ᱵᱚᱱ ᱡᱩᱴᱩᱡ ᱟᱠᱟᱣᱫᱟ, ᱡᱮ ᱥᱩᱥᱟᱹᱨᱤᱭᱟᱹ ᱠᱚ, ᱥᱩᱥᱟᱹᱨᱤᱭᱟᱹ ᱠᱚ ᱚᱞᱚᱜ ᱯᱟᱲᱦᱟᱣᱟᱱ ᱵᱟᱲᱟᱭᱟᱱ ᱱᱚᱝᱠᱟᱱ ᱢᱟᱹᱭ ᱛᱟᱠᱚ, ᱵᱟᱹᱵᱩ ᱛᱟᱠᱚ ᱟᱵᱚ ᱥᱩᱥᱟᱹᱨᱤᱭᱟᱹ ᱞᱮᱠᱟᱛᱮ ᱟᱛᱳ ᱨᱮᱦᱚᱸ ᱠᱚ ᱛᱟᱦᱮᱸ ᱫᱟᱲᱮᱭᱟᱜᱼᱟ᱾ ᱟᱨ ᱡᱚᱛᱚ ᱨᱮᱱᱟᱜ, ᱡᱚᱛᱚ ᱠᱚᱢᱤᱴᱤ ᱨᱮᱜᱮ ᱠᱚ ᱛᱟᱦᱮᱸ ᱫᱟᱲᱮᱭᱟᱜᱼᱟ᱾ ᱟᱨ ᱱᱩᱠᱩᱣᱟᱜ ᱛᱟᱦᱮᱸ ᱨᱮᱱᱟᱜ ᱞᱟᱹᱠᱛᱤ ᱢᱮᱱᱟᱜ ᱟᱠᱟᱫᱟ᱾ ᱛᱚ ᱱᱚᱝᱠᱟ ᱠᱟᱛᱮ ᱠᱟᱹᱢᱤ ᱤᱫᱤ ᱦᱩᱭᱩᱜᱼᱟ᱾ ᱟᱨ ᱱᱚᱜᱼᱚᱭ ᱡᱮ ᱱᱚᱣᱟ ᱥᱤᱥᱴᱮᱢ ᱟᱹᱰᱤ ᱪᱮᱦᱨᱟ ᱛᱚᱞ ᱢᱮᱱᱟᱜᱼᱟ, ᱟᱛᱳ ᱠᱷᱚᱱ ᱢᱩᱞᱩᱠ, ᱛᱚᱞᱞᱟᱴ, ᱡᱤᱞᱟᱹ ᱟᱨ ᱪᱮᱛᱟᱱ ᱥᱮᱫ᱾ ᱢᱮᱱᱠᱷᱟᱱ ᱢᱤᱫᱴᱟᱝ ᱪᱮᱫ ᱟᱵᱚ ᱵᱚᱱ ᱧᱮᱞ ᱮᱫᱟ, ᱟᱵᱚᱣᱟᱜ ᱱᱚᱣᱟ ᱥᱤᱥᱴᱮᱢ ᱟᱵᱚᱜᱮ ᱢᱟᱱᱱᱚᱛᱟ ᱮᱢ ᱦᱩᱭᱩᱜᱼᱟ᱾ ᱟᱵᱚ ᱚᱲᱟᱜ ᱨᱮ ᱡᱮᱢᱚᱱ ᱟᱭᱳ ᱵᱟᱵᱟ ᱵᱚᱱ ᱢᱟᱱᱟᱣ ᱠᱚᱣᱟ, ᱴᱷᱤᱠ ᱚᱱᱠᱟᱜᱮ ᱟᱛᱳ ᱨᱮ ᱱᱚᱜᱼᱚᱭ ᱡᱮ ᱢᱟᱹᱡᱷᱤ, ᱢᱚᱬᱮ ᱵᱟᱵᱟ, ᱟᱭᱳ ᱛᱟᱠᱚ, ᱱᱩᱠᱩ ᱦᱚᱸ ᱚᱱᱟ ᱢᱟᱱᱚᱛ ᱮᱢᱟ ᱠᱚ ᱦᱩᱭᱩᱜᱼᱟ᱾ ᱟᱵᱟᱨ ᱩᱱᱠᱩ ᱛᱚᱨᱚᱯ ᱛᱮᱦᱚᱸ ᱱᱤᱭᱟᱹ ᱦᱩᱫᱤᱥ ᱦᱩᱭᱩᱜᱼᱟ ᱡᱮ ᱤᱧ ᱠᱟᱹᱢᱤᱭᱮᱫᱟᱹᱧ ᱵᱟᱵᱟ ᱛᱩᱞᱞᱚ ᱦᱚᱲ, ᱤᱧᱟᱹᱝ ᱵᱟᱵᱟ ᱨᱮᱱᱟᱜ ᱢᱟᱹᱱ ᱤᱧ ᱫᱚᱦᱚᱭ ᱛᱤᱧ ᱦᱩᱭᱩᱜᱼᱟ᱾ ᱵᱩᱞ ᱛᱚᱦᱮᱞ ᱠᱟᱛᱮ ᱟᱹᱛᱷᱟᱹᱲᱟ ᱵᱟᱹᱧ ᱨᱚᱲᱟ, ᱟᱹᱛᱷᱟᱹᱲᱟ ᱵᱟᱹᱧ ᱠᱟᱹᱢᱤᱭᱟ᱾ ᱛᱚ ᱤᱧᱟᱹᱝ ᱦᱚᱸ ᱦᱩᱫᱤᱥ ᱨᱮᱱᱟᱜ ᱞᱟᱹᱠᱛᱤ ᱢᱮᱱᱟᱜᱼᱟ᱾ ᱚᱱᱟ ᱞᱮᱠᱟᱛᱮ ᱩᱱᱠᱩ ᱡᱮᱢᱚᱱ ᱵᱚᱱ ᱢᱟᱱᱚᱛ ᱠᱚᱣᱟ, ᱟᱨ ᱩᱱᱠᱩ ᱛᱚᱨᱚᱯ ᱛᱮᱦᱚᱸ ᱱᱤᱭᱟᱹ ᱦᱩᱫᱤᱥ ᱦᱩᱭᱩᱜᱼᱟ ᱡᱮ ᱡᱟᱦᱟᱸᱭ ᱠᱚ ᱥᱚᱢᱟᱡᱽ ᱨᱮᱱᱟᱜ ᱟᱺᱜᱤᱵᱷᱟᱨ ᱵᱚᱱ ᱦᱟᱛᱟᱣ ᱟᱠᱟᱫᱼᱟ, ᱢᱟᱹᱡᱷᱤ ᱵᱟᱵᱟ ᱥᱮ ᱯᱟᱨᱜᱟᱱᱟ ᱵᱟᱵᱟ ᱠᱚ, ᱟᱵᱚᱣᱟᱜ ᱛᱟᱲᱟᱢ ᱦᱚᱨᱟ ᱨᱮ ᱟᱵᱚ ᱡᱮᱢᱚᱱ ᱢᱟᱹᱱ ᱵᱚᱱ ᱟᱥᱚᱜᱼᱟ, ᱢᱟᱱᱚᱛ ᱵᱚᱱ ᱟᱥᱚᱜᱼᱟ, ᱚᱱᱠᱟᱜᱮ ᱟᱵᱚᱣᱟᱜ ᱠᱟᱹᱢᱤ, ᱱᱮᱢᱟᱪᱟᱨ, ᱵᱮᱣᱦᱟᱨ ᱟᱵᱚᱨᱮᱱ ᱦᱚᱱ ᱦᱚᱯᱚᱱ ᱠᱚ ᱪᱮᱛᱟᱱ ᱨᱮ ᱚᱱᱠᱟᱜᱮ ᱦᱩᱭᱩᱜ ᱞᱟᱹᱠᱛᱤᱭᱟ᱾ ᱱᱚᱣᱟ ᱫᱚ ᱵᱟᱱᱟᱨ ᱛᱚᱨᱚᱯ ᱛᱮᱜᱮ ᱠᱟᱹᱢᱤ ᱨᱮᱱᱟᱜ ᱞᱟᱹᱠᱛᱤ ᱠᱟᱱᱟ᱾ ᱛᱚ ᱱᱤᱜᱼᱤ ᱱᱤᱝᱠᱟᱹ ᱠᱟᱛᱮᱫ ᱟᱵᱚ ᱟᱵᱚᱣᱟᱜ ᱫᱟᱲᱮ ᱥᱟᱨᱥᱟᱣ ᱦᱩᱭᱩᱜᱼᱟ, ᱡᱤᱭᱟᱹᱲ ᱦᱩᱭᱩᱜᱼᱟ᱾ ᱛᱚ ᱤᱧᱟᱹᱝ ᱯᱟᱹᱛᱭᱟᱹᱣ, ᱱᱤᱭᱟᱹ ᱦᱚᱛᱮᱡ ᱛᱮᱧ ᱞᱟᱹᱭᱫᱟ, ᱤᱧᱟᱹᱝ ᱯᱟᱹᱛᱭᱟᱹᱣ ᱡᱮ ᱤᱧ ᱦᱚᱸ ᱱᱚᱣᱟ ᱟᱛᱳ ᱚᱲᱟᱜ ᱨᱮᱱ ᱦᱚᱲ, ᱱᱚᱜᱼᱚᱭ ᱨᱟᱭᱯᱩᱨ ᱛᱷᱟᱱᱟ ᱦᱚᱞᱩᱫ ᱠᱟᱱᱟᱞᱤ ᱠᱟᱹᱥᱤᱭᱟᱨᱤ ᱛᱤᱧ ᱚᱲᱟᱜ, ᱱᱚᱣᱟ ᱟᱛᱳ ᱚᱲᱟᱜ ᱠᱷᱚᱱ ᱱᱚᱜᱼᱚᱭ ᱥᱠᱩᱞ, ᱠᱚᱞᱮᱡᱽ, ᱤᱭᱩᱱᱤᱵᱷᱟᱨᱥᱤᱴᱤ ᱡᱚᱛᱚ ᱧᱮᱞ ᱯᱟᱨᱚᱢ ᱠᱟᱛᱮᱫ, ᱪᱟᱹᱠᱨᱤ ᱡᱤᱵᱚᱱ ᱨᱮᱱᱟᱜ 10-11 ᱵᱚᱪᱷᱚᱨ ᱯᱟᱨᱚᱢ ᱠᱟᱛᱮᱫ, ᱠᱳᱞᱠᱟᱛᱟ ᱨᱮ ᱡᱮᱢᱚᱱ ᱢᱚᱱᱛᱨᱤ ᱥᱟᱱᱛᱨᱤ ᱠᱚᱣᱟᱜ ᱚᱲᱟᱜ ᱫᱩᱣᱟᱹᱨ ᱡᱮᱢᱚᱱ ᱚᱱᱚᱨᱜᱚᱱᱚᱞᱤᱧ ᱚᱰᱚᱠ ᱵᱚᱞᱚ ᱟᱠᱟᱱᱟ, ᱨᱮᱰᱤᱭᱳ ᱥᱮᱱᱴᱟᱨ, ᱫᱩᱨᱚᱫᱚᱨᱥᱚᱱ ᱡᱮᱢᱚᱱ ᱚᱱᱚᱨᱜᱚᱱᱚᱞᱤᱧ ᱚᱰᱚᱠ ᱵᱚᱞᱚ ᱟᱠᱟᱱᱟ, ᱚᱱᱠᱟᱜᱮ ᱛᱮᱦᱮᱧ ᱱᱚᱣᱟ ᱫᱷᱚᱨᱚᱢ ᱠᱳᱰ ᱠᱚ ᱤᱫᱤ ᱠᱟᱛᱮᱫ ᱟᱞᱮ ᱦᱟᱱᱟ ᱫᱤᱞᱞᱤ ᱨᱮᱱᱟᱜ ᱨᱟᱭᱥᱤᱱᱟ ᱦᱤᱞ ᱡᱟᱦᱟᱸ ᱠᱚ ᱞᱟᱹᱭᱟ, ᱚᱱᱟ ᱥᱟᱣᱩᱛᱷ ᱵᱞᱚᱠ, ᱱᱚᱨᱛᱷ ᱵᱞᱚᱠ, ᱥᱮ ᱚᱱᱟ ᱨᱟᱥᱴᱨᱚᱯᱚᱛᱤ ᱵᱷᱚᱵᱚᱱ, ᱚᱱᱟ ᱠᱚᱨᱮ ᱜᱚᱴᱟ ᱟᱞᱮ ᱞᱮ ᱦᱮᱡ ᱥᱮᱱᱚᱜ ᱠᱟᱱᱟ ᱟᱵᱚ ᱞᱟᱹᱜᱤᱫ ᱛᱮ᱾ ᱮᱵᱚᱝ ᱱᱤᱭᱟᱹ ᱯᱟᱹᱛᱭᱟᱹᱣ ᱢᱮᱱᱟᱜᱼᱟ, ᱜᱚᱴᱟ ᱜᱮ ᱟᱵᱚᱨᱮᱱ ᱦᱚᱲ ᱢᱮᱱᱟᱜ ᱠᱚᱣᱟ, ᱟᱵᱚᱣᱟᱜ ᱫᱟᱲᱮ ᱢᱮᱱᱟᱜᱼᱟ, ᱟᱵᱚᱣᱟᱜ ᱤᱪᱪᱷᱟᱹ, ᱟᱵᱚᱣᱟᱜ ᱱᱚᱣᱟ ᱢᱚᱱᱮ ᱫᱟᱲᱮ, ᱟᱵᱚᱣᱟᱜ ᱩᱭᱦᱟᱹᱨ ᱵᱷᱟᱵᱽᱱᱟ ᱛᱮ ᱟᱵᱚᱣᱟᱜ ᱟᱹᱭᱫᱟᱹᱨ ᱵᱚᱱ ᱦᱟᱛᱟᱣ ᱫᱟᱲᱮᱭᱟᱜᱼᱟ, ᱡᱚᱛᱚ ᱨᱚᱠᱚᱢ ᱠᱟᱹᱢᱤ ᱵᱚᱱ ᱫᱟᱲᱮᱭᱟᱜᱼᱟ᱾ ᱱᱚᱣᱟ ᱫᱚ ᱮᱠᱮᱱ ᱠᱟᱛᱷᱟ ᱨᱮᱱᱟᱜ ᱠᱟᱛᱷᱟ ᱫᱚ ᱵᱟᱝ ᱠᱟᱱᱟ᱾ ᱟᱹᱰᱤ ᱥᱟᱭᱠᱳᱞᱚᱡᱤ, ᱟᱹᱰᱤ ᱥᱤᱠᱠᱷᱟ ᱨᱮᱱᱟᱜ ᱯᱩᱛᱷᱤ ᱠᱚ ᱯᱟᱲᱦᱟᱣ ᱠᱟᱛᱮᱫ ᱜᱚᱴᱟ ᱫᱷᱟᱹᱨᱛᱤ ᱨᱮᱱᱟᱜ ᱱᱤᱱᱟᱹᱜ ᱜᱟᱱᱤᱧ ᱵᱩᱡᱷᱟᱹᱣ ᱟᱠᱟᱫᱼᱟ ᱡᱮ ᱟᱵᱚ ᱵᱷᱤᱛᱨᱤ ᱨᱮᱜᱮ ᱚᱱᱟ ᱥᱟᱱᱟᱢ ᱫᱟᱲᱮ ᱢᱮᱱᱟᱜᱼᱟ᱾ ᱟᱵᱚᱨᱮᱱ ᱢᱟᱹᱭ ᱛᱟᱠᱚ, ᱵᱟᱹᱵᱩ ᱛᱟᱠᱚ ᱵᱷᱤᱛᱨᱤ ᱨᱮ ᱚᱱᱟ ᱫᱟᱲᱮ ᱢᱮᱱᱟᱜᱼᱟ᱾ ᱟᱵᱚᱨᱮᱱ ᱥᱟᱱᱟᱢ ᱦᱚᱲ ᱠᱚ ᱵᱷᱤᱛᱨᱤ ᱨᱮ ᱫᱟᱲᱮ ᱢᱮᱱᱟᱜᱼᱟ᱾ ᱩᱭᱦᱟᱹᱨ ᱦᱩᱭᱩᱜᱼᱟ, ᱡᱩᱢᱤᱫᱚᱜ ᱦᱩᱭᱩᱜᱼᱟ, ᱠᱟᱹᱢᱤ ᱦᱩᱭᱩᱜᱼᱟ᱾ ᱟᱵᱚ ᱦᱚᱸ ᱥᱟᱱᱛᱟᱲ ᱫᱷᱟᱹᱨᱛᱤ ᱨᱮ ᱡᱚᱛᱚ ᱯᱟᱦᱴᱟ ᱛᱮᱜᱮ ᱵᱚᱦᱚᱜ ᱛᱩᱞ ᱠᱟᱛᱮ ᱵᱚᱱ ᱛᱟᱦᱮᱸ ᱫᱟᱲᱮᱭᱟᱜᱼᱟ᱾ ᱟᱵᱚ ᱚᱱᱟ ᱫᱷᱚᱨᱚᱢ ᱫᱟᱲᱮ ᱢᱮᱱᱟᱜ ᱛᱟᱵᱚᱱᱟ, ᱚᱱᱟ ᱥᱮᱪᱮᱫ ᱫᱟᱲᱮ ᱢᱮᱱᱟᱜᱼᱟ, ᱦᱚᱲᱢᱚ ᱫᱟᱲᱮ ᱢᱮᱱᱟᱜᱼᱟ᱾ ᱛᱚ ᱱᱚᱣᱟ ᱠᱚ ᱥᱟᱱᱟᱢ ᱠᱟᱛᱷᱟ ᱞᱟᱹᱭ ᱠᱟᱛᱮᱫ ᱢᱩᱪᱟᱹᱫ ᱨᱮ ᱵᱟᱵᱟ ᱛᱟᱠᱚ, ᱟᱭᱳ ᱛᱟᱠᱚ, ᱢᱟᱱᱚᱛ ᱡᱚᱦᱟᱨᱤᱧ ᱮᱢᱟᱯᱮ ᱠᱟᱱᱟ᱾ ᱟᱨ ᱵᱚᱭᱦᱟ ᱢᱤᱥᱤ ᱠᱚ, ᱟᱯᱮ ᱦᱚᱸ ᱫᱩᱞᱟᱹᱲ ᱛᱷᱩᱢ, ᱟᱨ ᱢᱟᱹᱭ ᱛᱟᱠᱚ, ᱵᱟᱹᱵᱩ ᱛᱟᱠᱚ ᱠᱟᱹᱴᱤᱡ ᱠᱚ, ᱟᱯᱮ ᱦᱚᱸ ᱫᱩᱞᱟᱹᱲ ᱛᱷᱩᱢ ᱮᱢ ᱠᱟᱛᱮᱫ ᱛᱮᱦᱮᱧᱟᱜ ᱜᱟᱞᱢᱟᱨᱟᱣ ᱤᱧ ᱢᱩᱪᱟᱹᱫ ᱮᱫᱟ᱾ ᱟᱨᱚ ᱱᱚᱝᱠᱟ ᱜᱮᱵᱚᱱ ᱧᱟᱯᱟᱢᱟ᱾ ᱟᱨ ᱱᱚᱝᱠᱟᱱᱟᱜ ᱥᱮᱢᱤᱱᱟᱨ ᱠᱚ, ᱫᱷᱚᱨᱚᱢ ᱫᱚᱨᱵᱟᱨ ᱦᱩᱭᱩᱜ, ᱥᱚᱢᱟᱡᱽ ᱫᱚᱨᱵᱟᱨ ᱦᱩᱭᱩᱜ, ᱢᱟᱡᱷᱮ ᱢᱟᱡᱷᱮ ᱜᱮ ᱦᱩᱭ ᱫᱚᱨᱠᱟᱨ ᱠᱟᱱᱟ, ᱡᱚᱛᱚ ᱮᱞᱟᱠᱟ ᱨᱮ ᱦᱩᱭ ᱫᱚᱨᱠᱟᱨ᱾ ᱛᱚ ᱢᱩᱪᱟᱹᱫ ᱨᱮ ᱱᱩᱠᱩ ᱠᱚᱢᱤᱴᱤ ᱠᱚ ᱟᱨ ᱱᱚᱣᱟ ᱮᱞᱟᱠᱟ ᱨᱮᱱ ᱡᱟᱦᱟᱸᱭ ᱠᱚ ᱱᱚᱣᱟ ᱠᱟᱹᱢᱤ ᱨᱮᱠᱚ ᱥᱚᱯᱚᱦᱚᱫ ᱠᱚ ᱮᱢ ᱟᱠᱟᱫᱟ, ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱱᱩᱠᱩ ᱞᱟᱭᱤᱴ ᱢᱮᱱ ᱠᱚ ᱥᱮ ᱱᱚᱣᱟ ᱢᱟᱭᱤᱠ ᱢᱮᱱ, ᱡᱟᱦᱟᱸᱭ ᱠᱚ ᱯᱮᱱᱰᱮᱞ ᱠᱚ, ᱟᱛᱳ ᱨᱮᱱ ᱜᱩᱱᱤ ᱜᱩᱨᱤᱵ ᱢᱟᱹᱡᱷᱤ ᱵᱟᱵᱟ ᱟᱭᱳ ᱛᱟᱠᱚ, ᱥᱟᱱᱟᱢ ᱠᱚᱜᱮ ᱟᱹᱰᱤ ᱟᱹᱰᱤ ᱢᱟᱱᱚᱛ ᱡᱚᱦᱟᱨ, ᱡᱮ ᱦᱟᱱᱮ ᱥᱮᱛᱟᱜ ᱠᱷᱚᱱ ᱥᱮ ᱠᱚᱭᱮᱠ ᱫᱤᱱ ᱞᱟᱦᱟ ᱠᱷᱚᱱ ᱱᱚᱣᱟ ᱥᱟᱯᱲᱟᱣ ᱞᱟᱹᱜᱤᱫ ᱛᱮ ᱟᱹᱰᱤ ᱯᱮ ᱯᱚᱨᱤᱥᱨᱚᱢ ᱮᱫᱟ᱾ ᱤᱧ ᱵᱟᱲᱟᱭᱟᱹᱧ ᱱᱚᱣᱟ ᱯᱚᱨᱤᱥᱨᱚᱢ ᱵᱤᱨᱛᱷᱟ ᱵᱟᱝ ᱪᱟᱞᱟᱜᱼᱟ᱾ ᱢᱟ ᱮᱱᱠᱷᱟᱱ ᱢᱩᱪᱟᱹᱫ ᱨᱮ ᱡᱚᱦᱟᱨ ᱞᱟᱹᱭ ᱠᱟᱛᱮ ᱜᱮ, ᱮᱢ ᱠᱟᱛᱮ ᱜᱮᱧ ᱫᱩᱲᱩᱵ ᱠᱟᱱᱟ᱾ ᱡᱚᱦᱟᱨ᱾ ᱟᱹᱰᱤᱜᱟᱱ ᱥᱟᱨᱦᱟᱣ ᱫᱤᱥᱚᱢ ᱡᱚᱜᱚ ᱯᱟᱨᱜᱟᱱᱟ ᱵᱟᱵᱟ᱾ ᱫᱤᱥᱚᱢ ᱡᱚᱜᱚ ᱯᱟᱨᱜᱟᱱᱟ ᱵᱟᱵᱟ ᱱᱚᱣᱟ ᱫᱟᱢᱟᱱ ᱠᱟᱛᱷᱟ ᱟᱵᱚ ᱥᱟᱢᱟᱝ ᱨᱮ ᱱᱚᱜᱼᱚᱭ ᱥᱟᱨ ᱥᱟᱫᱽᱞᱮ ᱠᱮᱫ, ᱱᱚᱣᱟ ᱦᱚᱛᱮᱡ ᱛᱮ ᱟᱹᱰᱤᱜᱟᱱ ᱥᱟᱨᱦᱟᱣ ᱡᱚᱜᱚ᱾